ᱟᱪᱪᱷᱟ, ᱚᱱᱟ ᱴᱷᱟᱯ ᱫᱟᱸᱥᱟᱭ ᱟᱨ ᱞᱚᱵᱚᱭ ᱫᱟᱸᱥᱟᱭ᱾ ᱦᱮᱸ᱾ ᱟᱫᱚ ᱱᱚᱣᱟ ᱫᱚ ᱮᱱᱮᱡ ᱥᱮᱨᱮᱧ ᱨᱮᱭᱟᱜ ᱠᱟᱛᱷᱟ ᱠᱟᱱᱟ ᱥᱮ ᱚᱠᱟᱴᱟᱜ ᱠᱟᱱᱟ ᱱᱚᱣᱟ ᱴᱷᱟᱯ ᱫᱟᱸᱥᱟᱭ ᱟᱨ ᱱᱚᱣᱟᱴᱟᱜ ᱫᱚ ᱠᱷᱟᱹᱞᱤ ᱮᱱᱮᱡ ᱥᱮᱨᱮᱧ ᱨᱮᱭᱟᱜ ᱠᱟᱱᱟ, ᱟᱨ ᱱᱚᱣᱟ ᱚᱠᱟᱴᱟᱜ ᱞᱚᱵᱚᱭ ᱫᱟᱸᱥᱟᱭ ᱠᱟᱱᱟ, ᱦᱮᱸ᱾ ᱱᱚᱣᱟ ᱫᱚ ᱢᱮᱱ ᱥᱟᱹᱨᱤᱭᱟᱜ᱾ ᱚ, ᱱᱚᱣᱟ ᱫᱚ ᱥᱟᱹᱨᱤᱭᱟᱜ ᱛᱮ᱾ ᱦᱮᱸ᱾ ᱪᱮᱫ ᱞᱮᱠᱟᱭ ᱥᱮᱨᱮᱧᱟ, ᱚᱱᱠᱟ ᱜᱮ᱾ ᱟᱨ ᱴᱷᱟᱯ ᱫᱟᱸᱥᱟᱭ ᱫᱚ ᱚᱱᱟ ᱫᱚ ᱠᱷᱟᱹᱞᱤ ᱮᱱᱮᱡ ᱥᱮᱨᱮᱧ ᱨᱮᱭᱟᱜ? ᱦᱮᱸ, ᱮᱱᱮᱡ ᱥᱮᱨᱮᱧ ᱨᱮᱭᱟᱜ ᱠᱟᱱᱟ ᱚᱱᱟ ᱫᱚ᱾ ᱡᱟᱦᱟᱸ ᱞᱮᱠᱟ ᱜᱮ ᱥᱮᱨᱮᱧ, ᱚᱱᱠᱟ ᱜᱮ ᱮᱱᱮᱡᱼᱟ᱾ ᱮᱱᱮᱡᱼᱟ᱾ ᱦᱮᱸ᱾ ᱢᱟᱦᱮᱥᱟ ᱥᱚᱨᱮᱱ ᱫᱚ ᱩᱱᱤ ᱫᱚ ᱟᱵᱚ ᱦᱚᱲ ᱦᱚᱯᱚᱱ ᱠᱟᱱᱟᱭ, ᱟᱨ ᱟᱢᱟᱜ ᱨᱟᱠᱪᱷᱚᱥᱮᱢ ᱞᱟᱹᱭ ᱠᱟᱱ᱾ ᱦᱮᱸ᱾ ᱟᱫᱚ ᱩᱱᱤ ᱛᱚᱵᱮ, ᱩᱱᱤ ᱛᱷᱚᱨ ᱵᱟᱭ ᱧᱩᱢᱩᱜ ᱠᱟᱱᱟ ᱤᱭᱟᱹ ᱡᱚᱠᱷᱮᱡ? ᱩᱱᱤ ᱨᱟᱠᱪᱷᱚᱥᱮ ᱧᱩᱢᱩᱜ ᱠᱟᱱ ᱜᱮᱭᱟ ᱥᱮ ᱵᱟᱝ? ᱩᱱᱤ ᱫᱚ ᱵᱟᱭ, ᱡᱚᱠᱷᱮᱡ? ᱵᱟᱝ᱾ ᱥᱟᱹᱨᱤᱱᱟᱜ ᱜᱮ ᱵᱟᱭ ᱧᱩᱢᱩᱜ ᱠᱟᱱᱟ? ᱵᱟᱝ, ᱩᱱᱤ ᱫᱚ ᱵᱟᱭ ᱧᱩᱢᱩᱜᱼᱟ᱾ ᱩᱱᱤ ᱫᱚ ᱮᱱᱛᱮᱫ ᱪᱮᱫᱟᱜ? ᱩᱱᱤ ᱫᱚ ᱫᱟᱱᱟᱣ ᱨᱩᱯ ᱨᱮ ᱦᱩᱭᱱᱟ, ᱩᱱᱤ ᱫᱚ ᱨᱟᱠᱪᱷᱚᱥᱮ ᱦᱩᱭᱱᱟ, ᱚᱱᱟᱛᱮ ᱩᱱᱤ ᱫᱚ ᱵᱟᱭ ᱧᱩᱢᱩᱜᱼᱟ᱾ ᱟᱪᱪᱷᱟ, ᱚᱠᱚᱭ ᱠᱚᱠᱚ ᱢᱮᱱᱮᱫ ᱠᱟᱱ ᱵᱚᱞᱮ ᱱᱚᱣᱟ ᱫᱚ ᱢᱟᱭᱥᱟ ᱥᱚᱨᱮᱱ ᱫᱚ ᱟᱵᱚᱨᱮᱱ ᱦᱚᱲ ᱡᱚᱦᱟᱨ, ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱱᱚᱣᱟ ᱚᱱᱛᱚᱨ ᱟᱹᱨᱥᱤ ᱨᱮ᱾ ᱟᱨ ᱛᱮᱦᱮᱧ ᱱᱩᱭ ᱚᱱᱛᱚᱨ ᱟᱹᱨᱥᱤ ᱟᱯᱮ ᱠᱚ ᱥᱟᱢᱟᱝ ᱨᱮ ᱢᱤᱫ ᱜᱩᱨᱩ ᱵᱟᱵᱟ ᱞᱟᱹᱭᱛᱮᱭ ᱦᱮᱡ ᱟᱠᱟᱱᱟ᱾ ᱟᱨ ᱱᱩᱭ ᱜᱩᱨᱩ ᱵᱟᱵᱟ ᱴᱷᱮᱱ ᱠᱷᱚᱱ ᱜᱮ ᱢᱤᱫ ᱵᱟᱨ ᱠᱟᱛᱷᱟ ᱟᱵᱚ ᱥᱚᱢᱟᱡᱽ ᱨᱮᱭᱟᱜ ᱢᱤᱫ ᱵᱟᱨ ᱟᱹᱨᱤᱪᱟᱹᱞᱤ ᱨᱮᱭᱟᱜ ᱠᱟᱛᱷᱟ ᱛᱩᱢᱟᱹᱞ ᱟᱵᱚᱱ ᱞᱟᱹᱜᱤᱫ ᱱᱩᱭ ᱜᱩᱨᱩ ᱵᱟᱵᱟᱭ ᱟᱹᱜᱩ ᱥᱚᱫᱚᱨ ᱟᱠᱟᱫᱮᱭᱟ᱾ ᱟᱫᱚ ᱱᱩᱭ ᱜᱩᱨᱩ ᱵᱟᱵᱟ ᱴᱷᱮᱱ ᱠᱷᱚᱱ ᱜᱮ ᱟᱵᱚ ᱛᱮᱦᱮᱧ ᱟᱵᱚᱣᱟᱜ ᱥᱚᱢᱟᱡᱽ ᱨᱮᱭᱟᱜ, ᱟᱵᱚᱣᱟᱜ ᱟᱹᱨᱤᱪᱟᱹᱞᱤ ᱨᱮᱭᱟᱜ ᱠᱟᱛᱷᱟ ᱵᱚᱱ ᱛᱩᱢᱟᱹᱞᱟ ᱟᱨ ᱟᱯᱮ ᱫᱤᱥᱚᱢ ᱦᱚᱲ ᱛᱟᱞᱟᱨᱮ ᱥᱚᱫᱚᱨᱟ᱾ ᱛᱚᱵᱮ ᱡᱚᱛᱚ ᱠᱷᱚᱱ ᱢᱟᱲᱟᱝ ᱨᱮ ᱡᱚᱦᱟᱨ ᱜᱩᱨᱩ ᱵᱟᱵᱟ᱾ ᱦᱮᱸ, ᱡᱚᱦᱟᱨ ᱜᱮ᱾ ᱛᱚᱵᱮ ᱜᱩᱨᱩ ᱵᱟᱵᱟ, ᱫᱤᱥᱚᱢ ᱨᱮᱱ ᱦᱚᱲ ᱟᱢ ᱠᱚ ᱧᱮᱞᱮᱫ ᱢᱮᱭᱟ, ᱟᱫᱚ ᱡᱚᱛᱚ ᱠᱷᱚᱱ ᱞᱟᱦᱟᱨᱮ ᱟᱢ ᱩᱱᱠᱩ ᱫᱤᱥᱚᱢ ᱦᱚᱲ ᱛᱟᱞᱟᱨᱮ ᱠᱟᱹᱴᱤᱡ ᱢᱟᱪᱷᱟ ᱟᱢᱟᱜ ᱩᱯᱨᱩᱢᱮᱢ ᱞᱟᱹᱭ ᱞᱮᱠᱷᱟᱡ ᱟᱹᱰᱤ ᱱᱟᱯᱟᱭ ᱠᱚᱜᱼᱟ᱾ ᱡᱚᱦᱟᱨ ᱜᱮ ᱫᱤᱥᱚᱢ ᱵᱚᱭᱦᱟ ᱠᱚ, ᱟᱨ ᱤᱧ ᱫᱚ ᱥᱤᱵ ᱪᱚᱨᱚᱱ ᱥᱚᱨᱮᱱ, ᱟᱛᱳ ᱫᱚ ᱦᱟᱸᱜ ᱡᱟᱢᱪᱩᱢᱟᱹ, ᱛᱷᱟᱱᱟ ᱢᱚᱦᱮᱥᱯᱩᱨ ᱟᱨ ᱡᱮᱞᱟ ᱫᱚ ᱯᱟᱹᱠᱩᱲ ᱠᱟᱱᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ, ᱱᱩᱭ ᱜᱩᱨᱩ ᱵᱟᱵᱟᱣᱟᱜ ᱩᱯᱨᱩᱢ ᱥᱮ ᱯᱚᱨᱤᱪᱚᱭ ᱟᱯᱮ ᱯᱮ ᱟᱸᱡᱚᱢ ᱠᱮᱫᱟ᱾ ᱟᱫᱚ ᱫᱮᱞᱟ, ᱛᱮᱦᱮᱧᱟᱜ ᱚᱠᱟ ᱢᱮᱱ ᱴᱚᱯᱤᱠ ᱠᱟᱱᱟ, ᱛᱮᱦᱮᱧ ᱚᱠᱟ ᱵᱟᱠᱷᱨᱟ ᱥᱮ ᱚᱠᱟᱴᱟᱜ ᱠᱟᱛᱷᱟ ᱞᱟᱹᱜᱤᱫ, ᱚᱠᱟᱴᱟᱜ ᱠᱟᱛᱷᱟ ᱵᱚᱱ ᱛᱩᱢᱟᱹᱞ ᱞᱟᱹᱜᱤᱫ, ᱚᱱᱟ ᱠᱟᱛᱷᱟ ᱥᱮᱫ ᱜᱮᱵᱚᱱ ᱢᱚᱦᱰᱟ ᱤᱫᱤᱜ ᱠᱟᱱᱟ᱾ ᱟᱫᱚ ᱫᱮᱞᱟ, ᱚᱱᱟ ᱠᱟᱛᱷᱟ ᱵᱚᱱ ᱟᱸᱡᱚᱢ ᱞᱟᱹᱜᱤᱫ᱾ ᱛᱚᱵᱮ ᱜᱩᱨᱩ ᱵᱟᱵᱟ, ᱛᱮᱦᱮᱧᱟᱜ ᱚᱠᱟ ᱢᱮᱱ ᱴᱚᱯᱤᱠ, ᱚᱠᱟ ᱛᱮᱦᱮᱧᱟᱜ ᱜᱟᱞᱢᱟᱨᱟᱣ ᱠᱟᱱ, ᱛᱮᱦᱮᱧ ᱫᱚ ᱱᱚᱣᱟ ᱠᱟᱱᱟ ᱡᱮ ᱚᱠᱟ ᱫᱚ ᱱᱚᱜᱼᱚᱭ ᱱᱤᱛᱚᱜ ᱫᱟᱸᱥᱟᱭ ᱪᱟᱞᱟᱜ ᱠᱟᱱ, ᱦᱮᱸ᱾ ᱟᱫᱚ ᱱᱚᱣᱟ ᱫᱟᱸᱥᱟᱭ ᱟᱵᱚᱣᱟᱜ ᱢᱤᱫᱴᱮᱱ ᱯᱚᱨᱚᱵᱽ ᱠᱟᱱᱟ᱾ ᱦᱮᱸ, ᱦᱮᱸ᱾ ᱟᱨ ᱱᱚᱣᱟ ᱫᱟᱸᱥᱟᱭ ᱯᱚᱨᱚᱵᱽ ᱟᱵᱚᱣᱟᱜ ᱪᱮᱫ ᱠᱟᱱᱟ, ᱱᱚᱣᱟ ᱨᱮᱭᱟᱜ ᱢᱮᱱ ᱢᱚᱛᱞᱚᱵ ᱥᱮ ᱱᱚᱣᱟ ᱨᱮᱭᱟᱜ ᱟᱥᱚᱞ ᱡᱚᱥ ᱠᱟᱛᱷᱟ ᱪᱮᱫ ᱠᱟᱱᱟ, ᱱᱚᱣᱟ ᱟᱢ ᱠᱟᱹᱴᱤᱡ ᱱᱚᱣᱟ ᱫᱤᱥᱚᱢ ᱦᱚᱲ ᱛᱟᱞᱟᱨᱮᱢ ᱞᱟᱹᱭ ᱥᱚᱫᱚᱨ ᱞᱮᱠᱷᱟᱡ ᱟᱹᱰᱤ ᱱᱟᱯᱟᱭ ᱠᱚᱜᱼᱟ᱾ ᱡᱚᱦᱟᱨ ᱜᱮ ᱫᱤᱥᱚᱢ ᱵᱚᱭᱦᱟ ᱠᱚ ᱟᱨ ᱥᱟᱱᱟᱢ ᱜᱚ ᱵᱟᱵᱟ ᱟᱨ ᱵᱚᱭᱦᱟ ᱢᱤᱥᱨᱟ ᱠᱚ, ᱛᱮᱦᱮᱧ ᱟᱨ ᱥᱟᱱᱟᱢ ᱤᱭᱩᱴᱩᱵᱟᱨ ᱠᱚ ᱟᱨ ᱧᱮᱧᱮᱞ ᱵᱚᱭᱦᱟ ᱠᱚ, ᱤᱧ ᱥᱮᱫ ᱠᱷᱚᱡ ᱱᱚᱣᱟ ᱚᱱᱛᱚᱨ ᱟᱹᱨᱥᱤ ᱨᱮᱧ ᱟᱛᱟᱝ ᱫᱟᱨᱟᱢᱮᱫ ᱯᱮ᱾ ᱟᱵᱚᱣᱟᱜ ᱥᱟᱱᱛᱟᱲ ᱥᱚᱢᱟᱡᱽ, ᱟᱵᱚᱣᱟᱜ ᱟᱹᱨᱤᱪᱟᱹᱞᱤ ᱟᱨ ᱱᱮᱭᱟᱢ ᱫᱷᱚᱨᱚᱢ ᱱᱤᱛᱚᱜ ᱟᱹᱰᱤ ᱟᱸᱴ ᱜᱮ ᱟᱫ ᱪᱟᱞᱟᱜ ᱠᱟᱱᱟ ᱟᱨ ᱟᱫᱚᱜ ᱥᱮᱫ ᱜᱮ ᱢᱚᱦᱰᱟᱣ ᱟᱠᱟᱱᱟ᱾ ᱟᱫᱚ ᱱᱚᱣᱟ ᱪᱮᱫ ᱞᱮᱠᱟ ᱛᱮᱵᱚᱱ ᱟᱹᱜᱩᱭᱟ ᱟᱨ ᱪᱮᱫ ᱞᱮᱠᱟ ᱛᱮᱵᱚᱱ ᱨᱟᱹᱠᱷᱤ ᱡᱚᱜᱟᱣᱟ, ᱱᱚᱣᱟ ᱠᱚ ᱵᱟᱵᱚᱫ ᱞᱟᱹᱜᱤᱫ ᱜᱮ ᱛᱮᱦᱮᱧ ᱢᱤᱫ ᱵᱟᱨ ᱠᱟᱛᱷᱟ ᱟᱯᱮ ᱴᱷᱮᱱ ᱤᱧ ᱟᱹᱜᱩ ᱥᱮᱴᱮᱨ ᱠᱟᱜ᱾ ᱟᱫᱚ ᱱᱚᱣᱟ ᱟᱸᱡᱚᱢ ᱛᱟᱵᱚᱱ ᱯᱮ, ᱚᱠᱟ ᱫᱚ ᱱᱩᱭᱮ ᱢᱮᱱ ᱠᱮᱫ ᱟᱵᱚᱣᱟᱜ ᱱᱤᱛᱚᱜ ᱫᱟᱸᱥᱟᱭ᱾ ᱟᱫᱚ ᱫᱟᱸᱥᱟᱭ ᱦᱚᱸ ᱟᱹᱰᱤ ᱱᱟᱡᱽᱫᱤᱠ ᱠᱟᱱ, ᱟᱨ ᱦᱟᱸᱜ 3 ᱫᱤᱱ ᱥᱮ 4 ᱫᱤᱱ ᱜᱟᱱ ᱜᱮ ᱢᱮᱱᱟᱜᱼᱟ᱾ ᱛᱚᱵᱮ ᱱᱚᱣᱟ ᱫᱟᱸᱥᱟᱭ ᱫᱚ ᱦᱟᱸᱜ ᱪᱮᱫ ᱞᱮᱠᱟᱛᱮ ᱮᱦᱚᱵ ᱞᱮᱱᱟ ᱟᱨ ᱪᱮᱫ ᱞᱮᱠᱟᱛᱮ ᱥᱩᱨᱩᱣᱟᱛ ᱠᱟᱱᱟ, ᱟᱫᱚ ᱛᱚᱵᱮ ᱫᱮᱞᱟ ᱵᱚᱱ ᱟᱸᱡᱚᱢᱟ᱾ ᱱᱤᱛᱚᱜ ᱱᱚᱣᱟ ᱫᱟᱸᱥᱟᱭ ᱯᱟᱹᱦᱤᱞ ᱨᱮ ᱚᱠᱟ ᱫᱚ ᱥᱚᱛ ᱡᱩᱜᱽ ᱠᱷᱚᱡ, ᱟᱨ ᱥᱚᱛ ᱡᱩᱜᱽ ᱩᱱ ᱡᱚᱠᱷᱚᱡ ᱫᱚ ᱦᱟᱸᱜ ᱯᱩᱱᱭᱟ ᱡᱩᱜᱽ ᱛᱟᱦᱮᱸ ᱠᱟᱱᱟ᱾ ᱢᱤᱫᱴᱮᱡ ᱫᱚ ᱥᱚᱛ ᱡᱩᱜᱽ, ᱢᱤᱫᱴᱮᱡ ᱫᱚ ᱛᱨᱮᱛᱟ ᱡᱩᱜᱽ, ᱟᱨ ᱢᱤᱫᱴᱮᱡ ᱫᱚ ᱫᱟᱯᱚᱨ ᱡᱩᱜᱽ, ᱟᱨ ᱢᱤᱫᱴᱮᱡ ᱫᱚ ᱠᱟᱹᱞᱤ ᱡᱩᱜᱽ᱾ ᱠᱟᱹᱞᱤ ᱡᱩᱜᱽ ᱫᱚ ᱦᱟᱸᱜ ᱱᱚᱜᱼᱚᱭ ᱱᱤᱛᱚᱜ ᱪᱟᱞᱟᱜ ᱠᱟᱱᱟ ᱦᱟᱸᱜ᱾ ᱟᱫᱚ ᱥᱚᱛ ᱡᱩᱜᱽ ᱨᱮ ᱢᱤᱫᱴᱮᱡ ᱚᱠᱚᱭ ᱫᱚ ᱟᱵᱚᱨᱮᱱᱮ ᱛᱟᱦᱮᱸ ᱠᱟᱱ ᱢᱟᱨᱟᱝᱤᱡ ᱱᱚᱣᱟ ᱫᱷᱟᱹᱨᱛᱤ ᱨᱮ ᱦᱮᱡ ᱞᱮᱱ, ᱩᱱᱤ ᱫᱚ ᱦᱟᱸᱜ ᱠᱟᱢᱨᱩ ᱜᱩᱨᱩ᱾ ᱟᱨ ᱫᱟᱸᱥᱟᱭ ᱫᱚ ᱦᱟᱸᱜ ᱩᱱᱤ ᱠᱟᱢᱨᱩ ᱜᱩᱨᱩ ᱴᱷᱮᱡ ᱠᱷᱚᱡ ᱜᱮ ᱦᱟᱸᱜ ᱮᱦᱚᱵ ᱟᱠᱟᱱᱟ᱾ ᱟᱪᱪᱷᱟ, ᱜᱩᱨᱩ ᱵᱟᱵᱟ, ᱱᱚᱰᱮ ᱵᱚᱞᱮ ᱚᱠᱟ ᱫᱚ ᱱᱚᱣᱟ ᱠᱟᱢᱨᱩ ᱜᱩᱨᱩᱭ ᱦᱮᱡ ᱞᱮᱱ, ᱱᱚᱣᱟ ᱫᱚ ᱚᱠᱟ ᱫᱚ ᱥᱚᱛ ᱡᱩᱜᱽ ᱮᱢ ᱞᱟᱹᱭ ᱠᱮᱫ, ᱚᱱᱟ ᱥᱚᱛ ᱡᱩᱜᱽ ᱨᱮᱭᱟᱜ ᱠᱟᱛᱷᱟ ᱠᱟᱱᱟ? ᱦᱮᱸ, ᱚᱱᱟ ᱫᱚ ᱦᱟᱸᱜ, ᱟᱨ ᱚᱱᱟ ᱛᱚᱵᱮ ᱥᱚᱛ ᱡᱩᱜᱽ ᱠᱷᱚᱡ ᱦᱟᱸᱜ ᱛᱷᱚᱲᱟ ᱱᱮᱛᱮ ᱧᱚᱜ, ᱤᱱᱟᱹ ᱵᱟᱨᱟᱵᱟᱹᱨᱤ ᱨᱮᱜᱮ ᱦᱟᱸᱜ᱾ ᱦᱮᱸ, ᱟᱫᱚ ᱛᱨᱮᱛᱟ ᱦᱚᱸ ᱵᱟᱭ ᱛᱤᱭᱟᱹᱜ ᱠᱟᱜ ᱛᱟᱦᱮᱱᱟ᱾ ᱭᱟᱱᱤ ᱵᱚᱞᱮ ᱥᱚᱛ ᱡᱩᱜᱽ ᱠᱷᱚᱡ ᱢᱩᱪᱟᱹᱫᱚᱜ ᱢᱩᱪᱟᱹᱫᱚᱜ ᱥᱚᱢᱚᱭ ᱨᱮ, ᱦᱮᱸ, ᱚᱱᱟ ᱚᱠᱛᱮ ᱨᱮᱭᱟᱜ ᱠᱟᱛᱷᱟ᱾ ᱦᱮᱸ, ᱚᱱᱟ ᱟᱫᱚ ᱚᱠᱛᱮ ᱨᱮᱭᱟᱜ᱾ ᱩᱱ ᱠᱷᱚᱡ ᱜᱮ ᱟᱵᱚᱣᱟᱜ ᱱᱚᱣᱟ ᱫᱟᱸᱥᱟᱭ ᱫᱚ ᱮᱦᱚᱵ ᱞᱮᱱᱟ᱾ ᱦᱮᱸ, ᱚᱱᱠᱟ ᱠᱚ ᱟᱹᱜᱤᱞ ᱦᱟᱯᱲᱟᱢ ᱠᱚ ᱚᱱᱠᱟ ᱠᱚ ᱞᱟᱹᱭ ᱟᱹᱜᱩ ᱠᱟᱫᱟ᱾ ᱟᱫᱚ ᱛᱚᱵᱮ ᱩᱱᱤ ᱠᱟᱢᱨᱩ ᱜᱩᱨᱩ ᱫᱚ ᱪᱮᱫ ᱞᱮᱠᱟᱛᱮ ᱦᱮᱡ ᱞᱮᱱᱟ, ᱩᱯᱟᱹᱞ ᱞᱮᱱᱟᱭ ᱥᱮ ᱡᱟᱱᱟᱢ ᱞᱮᱱᱟ? ᱱᱚᱰᱮ ᱫᱚ ᱦᱟᱸᱜ ᱵᱟᱨᱭᱟ ᱪᱟᱞᱟᱜ ᱠᱟᱱᱟ᱾ ᱛᱚᱵᱮ ᱢᱤᱫ ᱥᱮᱫ ᱛᱮᱫᱚ ᱪᱟᱞᱟᱜ ᱠᱟᱱᱟ ᱠᱟᱢᱨᱩ ᱜᱩᱨᱩ ᱡᱚᱱᱚᱢ᱾ ᱟᱜᱟᱨ ᱡᱚᱱᱚᱢᱚᱜ ᱠᱟᱱ ᱠᱷᱟᱡ ᱫᱚ ᱩᱱᱠᱤᱱ ᱨᱮᱱ ᱜᱚᱜᱚ ᱵᱟᱵᱟ ᱮᱸᱜᱟᱛ ᱟᱯᱟᱛ ᱞᱟᱹᱞᱟᱹᱭ ᱦᱩᱭᱩᱜᱼᱟ᱾ ᱟᱨ ᱩᱯᱟᱹᱞᱚᱜ ᱠᱟᱱ ᱠᱷᱟᱡ ᱫᱚ ᱛᱚᱵᱮ ᱩᱱᱤ ᱚᱠᱟᱨᱮ ᱩᱯᱟᱹᱞᱚᱜ ᱠᱟᱱᱟ, ᱩᱱᱤ ᱪᱮᱫ ᱠᱚᱭ ᱟᱨᱦᱚᱸᱭ ᱥᱚᱸᱜᱮ ᱛᱚᱨᱟᱭᱮᱫᱟ, ᱚᱱᱟ᱾ ᱟᱫᱚ ᱴᱷᱤᱠ ᱜᱮᱭᱟ, ᱛᱮᱦᱮᱧ ᱫᱚ ᱦᱟᱸᱜ ᱚᱱᱟ ᱠᱟᱢᱨᱩ ᱜᱩᱨᱩ ᱚᱠᱟ ᱫᱚ ᱦᱟᱸᱜ ᱩᱯᱟᱹᱞᱚᱜ ᱠᱟᱱ, ᱟᱨ ᱚᱠᱟᱨᱮ ᱩᱯᱟᱹᱞᱚᱜ ᱠᱟᱱᱟ ᱦᱟᱸᱜ, ᱟᱫᱚ ᱚᱸᱰᱮᱱᱟᱜ ᱦᱟᱸᱜ ᱢᱤᱫᱴᱮᱡ ᱫᱟᱸᱥᱟᱭ ᱥᱮᱨᱮᱧ᱾ ᱟᱨ ᱚᱱᱟ ᱱᱩᱭ ᱩᱯᱟᱹᱞ ᱠᱟᱛᱮ ᱛᱚᱵᱮ ᱪᱮᱫ ᱮ ᱪᱮᱠᱟ ᱞᱮᱫᱟ ᱟᱡ? ᱯᱟᱹᱦᱤᱞ ᱯᱨᱚᱛᱷᱚᱢ ᱩᱱᱤ ᱫᱚ ᱯᱤᱸᱰ ᱞᱮᱫᱟ᱾ ᱯᱤᱸᱰ᱾ ᱦᱮᱸ, ᱯᱤᱸᱰ ᱞᱮᱫᱟ ᱦᱟᱸᱜ᱾ ᱟᱫᱚ ᱚᱠᱟ ᱨᱮ ᱦᱟᱸᱜ ᱮ ᱯᱤᱸᱰ ᱞᱮᱫᱟ, ᱚᱱᱟ ᱦᱚᱸᱧ ᱥᱮᱨᱮᱧ ᱠᱟᱛᱮ ᱦᱟᱸᱜ ᱞᱟᱹᱭ ᱠᱚᱣᱟ᱾ ᱟᱨ ᱚᱱᱟ ᱟᱠᱷᱲᱟ ᱚᱸᱰᱮ ᱟᱨ ᱪᱮᱫ ᱞᱮᱠᱟᱭ ᱫᱩᱲᱩᱵ ᱞᱮᱫ ᱠᱚᱣᱟ ᱦᱟᱸᱜ ᱛᱮᱦᱮᱧ᱾ ᱟᱫᱚ ᱱᱤᱛ ᱠᱟᱛᱮ ᱫᱚ ᱦᱟᱸᱜ ᱵᱚᱱ ᱧᱮᱞᱟ ᱦᱟᱸᱜ, ᱟᱭᱢᱟ ᱨᱚᱠᱚᱢ ᱠᱚ ᱞᱟᱹᱭᱫᱟ ᱦᱚᱲ᱾ ᱟᱨ ᱩᱱᱤ ᱫᱚ, ᱚᱠᱚᱭ ᱫᱚ ᱠᱟᱢᱨᱩ ᱜᱩᱨᱩ ᱠᱚ, ᱠᱟᱢᱨᱩ ᱜᱩᱨᱩ ᱠᱟᱱᱟᱭ, ᱩᱱᱤ ᱫᱚ ᱪᱮᱫ ᱠᱚ ᱢᱮᱱᱟ, ᱞᱚᱵᱚᱭ ᱫᱟᱸᱥᱟᱭ ᱨᱮᱱ ᱠᱟᱢᱨᱩ ᱜᱩᱨᱩ ᱫᱚ᱾ ᱟᱨ ᱢᱤᱫᱴᱮᱡ ᱜᱩᱨᱩ ᱢᱮᱱᱟᱭᱟ, ᱜᱩᱨᱩ ᱟᱭᱢᱟ ᱠᱚ ᱛᱟᱦᱮᱸ ᱠᱟᱱᱟ, 14ᱴᱤ ᱜᱩᱨᱩ᱾ 14ᱴᱤ ᱜᱩᱨᱩ? ᱦᱮᱸ᱾ ᱟᱫᱚ 14ᱴᱤ ᱜᱩᱨᱩ᱾ ᱟᱫᱚ 14ᱴᱤ ᱜᱩᱨᱩ ᱨᱮ ᱡᱚᱛᱚ ᱠᱷᱚᱡ ᱞᱟᱦᱟ ᱨᱮᱫᱚ ᱱᱩᱭ ᱠᱟᱢᱨᱩ ᱜᱩᱨᱩ ᱠᱟᱢᱨᱩ ᱜᱩᱨᱩ ᱠᱟᱱ ᱜᱮᱭᱟᱭ᱾ ᱦᱮᱸ᱾ ᱤᱱᱟᱹ ᱠᱟᱛᱮ ᱫᱚ ᱜᱟᱸᱰᱚ ᱜᱩᱨᱩ, ᱥᱤᱫᱷᱤᱭᱟᱹ ᱜᱩᱨᱩ, ᱵᱤᱨᱦᱟᱹᱨ ᱜᱩᱨᱩ, ᱵᱷᱤᱢ ᱜᱩᱨᱩ, ᱟᱨᱡᱩᱱ ᱜᱩᱨᱩ, ᱥᱚᱢᱟᱭ ᱜᱩᱨᱩ, ᱨᱳᱦᱲᱟ ᱜᱩᱨᱩ, ᱯᱚᱴᱷᱟ ᱜᱩᱨᱩ, ᱞᱚᱵᱚᱭ ᱜᱩᱨᱩ, ᱜᱮᱰᱟ ᱜᱩᱨᱩ, ᱴᱷᱮᱠᱨᱚ ᱜᱩᱨᱩ ᱟᱨ ᱵᱷᱩᱣᱟᱹᱝ ᱜᱩᱨᱩ᱾ ᱦᱟᱸᱜ, ᱱᱮᱜᱼᱮ ᱱᱤᱱᱟᱹᱜ᱾ ᱟᱫᱚ ᱛᱤᱱᱟᱹᱜ ᱪᱚᱠᱚ ᱦᱩᱭᱮᱱ ᱦᱟᱸᱜ, ᱵᱟᱞᱟᱝ ᱞᱮᱠᱷᱟ ᱞᱮᱫ ᱠᱚᱣᱟ᱾ ᱟᱞᱟᱝᱟᱜ ᱢᱮᱱ ᱨᱮᱢᱟ 14ᱴᱤ᱾ ᱦᱮᱸ, 14ᱴᱤ᱾ ᱟᱫᱚ ᱦᱟᱸᱜ ᱛᱤᱱᱟᱹᱜ ᱠᱚ ᱦᱩᱭᱱᱟ? ᱟᱪᱪᱷᱟ, ᱢᱟ ᱦᱟᱸᱜ ᱚᱱᱟ ᱫᱚ ᱫᱤᱥᱚᱢ ᱦᱚᱲ ᱠᱚ ᱞᱮᱠᱷᱟ ᱠᱚᱣᱟ, ᱯᱟᱥᱮᱡ ᱢᱤᱫᱴᱮᱡ ᱜᱟᱱ ᱠᱚᱢ ᱱᱟ ᱥᱮ ᱪᱮᱫ᱾ ᱦᱮᱸ, ᱠᱚᱢ᱾ ᱟᱫᱚ ᱱᱩᱠᱩ ᱜᱩᱨᱩ ᱠᱚ ᱛᱟᱦᱮᱸ ᱠᱟᱱᱟ᱾ ᱟᱫᱚ ᱱᱤᱛᱚᱜ ᱟᱵᱚ ᱫᱚ ᱠᱟᱢᱨᱩ ᱜᱩᱨᱩ ᱠᱷᱚᱡ ᱜᱮ ᱚᱠᱟ ᱫᱚ ᱚᱝ ᱢᱟᱱᱛᱟᱨ, ᱡᱷᱟᱹᱨᱱᱤ ᱢᱟᱱᱛᱟᱨ, ᱵᱤᱱ ᱵᱤᱥ, ᱠᱤᱫᱤᱱ ᱵᱤᱥ, ᱱᱚᱣᱟ ᱠᱚ ᱚᱸᱰᱮ ᱠᱷᱚᱡ ᱜᱮᱵᱚᱱ ᱪᱮᱫ ᱠᱟᱫᱟ᱾ ᱟᱨ ᱱᱚᱣᱟ ᱫᱚ ᱦᱟᱸᱜ ᱡᱷᱟᱹᱨᱱᱤ ᱢᱟᱱᱛᱟᱨ ᱫᱚ ᱪᱮᱫ ᱞᱮᱠᱟᱛᱮ ᱦᱩᱭᱱᱟ? ᱡᱷᱟᱹᱨᱱᱤ ᱢᱟᱱᱛᱟᱨ ᱫᱚ ᱩᱱᱤᱭᱟᱜ ᱚᱠᱟ ᱫᱚ ᱚᱱᱟ ᱵᱷᱚᱠᱛᱤ ᱟᱠᱚ ᱦᱟᱸᱜ, ᱵᱷᱚᱠᱛᱤ ᱛᱮᱜᱮ ᱡᱚᱛᱚ ᱡᱤᱱᱤᱥ ᱱᱚᱣᱟ ᱫᱚᱠᱚ ᱪᱮᱫ ᱠᱟᱫᱟ᱾ ᱟᱨ ᱵᱷᱚᱠᱛᱤ ᱛᱮ ᱚᱠᱟ ᱡᱤᱱᱤᱥᱮᱢ ᱪᱮᱫᱟ, ᱱᱚᱣᱟ ᱫᱚ ᱟᱹᱰᱤ ᱥᱟᱹᱨᱤᱭᱟᱜ ᱪᱮᱫᱚᱜᱚᱜ ᱠᱟᱱᱟ᱾ ᱟᱨ ᱱᱤᱛᱚᱜ ᱜᱩᱨᱩ ᱵᱟᱵᱟ ᱴᱷᱮᱡ ᱠᱷᱚᱱ ᱟᱢ ᱚᱠᱟ ᱫᱚ ᱱᱚᱣᱟ ᱪᱮᱫ ᱠᱚ ᱢᱮᱱᱟ, ᱫᱚᱠᱷᱤᱱᱟ ᱮᱢ ᱠᱟᱛᱮ ᱮᱢ ᱪᱮᱫᱟ, ᱚᱱᱟ ᱫᱚ ᱟᱢᱟᱜ ᱩᱱᱟᱹᱜ ᱤᱭᱟᱹ ᱫᱚ ᱵᱟᱝ ᱦᱩᱭᱩᱜ ᱛᱟᱢᱟ, ᱫᱟᱲᱮ ᱫᱚ ᱵᱟᱝ ᱦᱩᱭᱩᱜᱼᱟ᱾ ᱚᱠᱟ ᱫᱚ ᱵᱷᱚᱠᱛᱤ ᱛᱮ ᱟᱢᱮᱢ ᱪᱮᱫ, ᱚᱱᱟᱜᱮ ᱵᱚᱞᱮ ᱫᱟᱲᱮ ᱫᱚ᱾ ᱟᱪᱪᱷᱟ, ᱚᱠᱟ ᱟᱢ ᱢᱮᱱ ᱨᱮᱭᱟᱜ ᱠᱟᱛᱷᱟ ᱫᱚ ᱱᱚᱣᱟ ᱠᱟᱱᱟ ᱡᱮ ᱚᱠᱟ ᱫᱚ ᱟᱢ ᱵᱷᱚᱠᱛᱤ ᱛᱮᱢ ᱪᱮᱫ, ᱦᱮᱸ, ᱦᱮᱸ᱾ ᱟᱨ ᱚᱠᱟ ᱩᱱᱤ ᱯᱟᱲᱦᱟᱣ ᱠᱟᱛᱮ ᱮ ᱞᱟᱹᱭᱟᱢ, ᱦᱮᱸ᱾ ᱟᱫᱚ ᱚᱱᱟ ᱵᱷᱚᱠᱛᱤ ᱛᱮᱜᱮ ᱵᱚᱞᱮ ᱡᱚᱛᱚ ᱠᱷᱚᱡ ᱫᱚ ᱥᱚᱨᱚᱥᱟ᱾ ᱦᱮᱸ, ᱡᱚᱛᱚ ᱠᱷᱚᱡ ᱥᱚᱨᱚᱥᱟ᱾ ᱪᱮᱫᱟᱜ? ᱟᱢ ᱫᱚ ᱚᱱᱟ ᱵᱷᱚᱠᱛᱤ ᱛᱮ ᱡᱚᱛᱚ ᱡᱤᱱᱤᱥᱮᱢ ᱧᱟᱢ ᱫᱟ᱾ ᱟᱨ ᱱᱚᱣᱟ ᱡᱷᱟᱹᱨᱱᱤ ᱢᱟᱱᱛᱟᱨ ᱦᱚᱸ ᱟᱢ ᱚᱱᱟ ᱵᱷᱚᱠᱛᱤ ᱛᱮᱜᱮ ᱚᱱᱟ ᱥᱮᱨᱮᱧ ᱦᱮᱡ ᱟᱢᱟ᱾ ᱟᱪᱪᱷᱟ, ᱜᱩᱨᱩ ᱵᱟ, ᱱᱚᱰᱮ, ᱟᱪᱪᱷᱟ, ᱚᱱᱟ ᱵᱷᱚᱠᱛᱤ ᱫᱚ ᱚᱱᱟ ᱟᱡ ᱛᱮᱜᱮ ᱦᱤᱡᱩᱜᱼᱟ ᱥᱮ ᱚᱱᱟ ᱪᱮᱫ ᱞᱮᱠᱟ ᱟᱢᱮᱢ ᱪᱮᱠᱟ ᱞᱮᱠᱷᱟᱡ ᱵᱚᱞᱮ ᱵᱷᱚᱠᱛᱤ ᱦᱮᱡ ᱟᱢᱟ? ᱵᱟᱝ, ᱚᱱᱟ ᱟᱡ ᱛᱮᱜᱮ ᱦᱤᱡᱩᱜᱼᱟ᱾ ᱟᱡ ᱛᱮᱜᱮ? ᱟᱡ ᱛᱮᱜᱮ ᱦᱤᱡᱩᱜᱼᱟ, ᱟᱨ ᱚᱠᱟᱴᱟᱜ ᱡᱤᱱᱤᱥᱮ ᱞᱟᱹᱭ ᱟᱢᱟ, ᱚᱱᱟ ᱦᱮᱡ ᱟᱢᱟ ᱟᱢ᱾ ᱦᱮᱸ, ᱟᱨ ᱚᱱᱟ ᱫᱚ ᱫᱚᱥᱟᱨ ᱦᱤᱞᱳᱜ ᱥᱮᱛᱟᱜ ᱫᱚᱢ ᱫᱤᱥᱟᱹ ᱩᱛᱟᱹᱨᱟ, ᱤᱧ ᱱᱚᱣᱟ ᱦᱮᱡ ᱠᱟᱣᱫᱤᱧᱟ᱾ ᱟᱹᱭᱩᱵ ᱦᱮᱡ ᱟᱢᱟ ᱥᱮ ᱫᱤᱱ ᱨᱮᱦᱚᱸ ᱦᱮᱡ ᱟᱢᱟ ᱱᱚᱣᱟ ᱡᱤᱱᱤᱥ᱾ ᱱᱚᱣᱟ ᱠᱚᱫᱚ ᱚᱱᱮ ᱚᱱᱠᱟᱱᱟᱜ ᱠᱟᱱᱟ᱾ ᱟᱫᱚ ᱚᱱᱮ ᱚᱱᱠᱟᱱ ᱡᱤᱱᱤᱥ, ᱱᱚᱣᱟ ᱠᱚ ᱡᱷᱟᱹᱨᱱᱤ ᱢᱟᱱᱛᱟᱨ, ᱱᱚᱣᱟ ᱠᱚᱫᱚ ᱚᱱᱠᱟ ᱛᱮᱜᱮ ᱡᱚᱛᱚ ᱠᱚ ᱪᱮᱫ ᱠᱟᱫᱟ, ᱱᱚᱝᱠᱟ ᱠᱚ ᱞᱟᱹᱭ ᱟᱹᱜᱩ ᱠᱟᱫᱟ ᱟᱹᱜᱤᱞ ᱦᱟᱯᱲᱟᱢ ᱠᱚ᱾ ᱟᱫᱚ ᱧᱮᱞ ᱢᱮ, ᱱᱤᱛᱚᱜ ᱫᱚ ᱦᱟᱸᱜ, ᱱᱤᱛᱚᱜ ᱫᱚ ᱫᱟᱸᱥᱟᱭ ᱨᱮᱵᱚᱱ ᱧᱮᱞᱮᱫ ᱠᱟᱱ ᱮᱠᱮᱱ ᱱᱩᱠᱩ ᱜᱚᱜᱚ ᱡᱚᱱᱟ ᱠᱚ ᱮᱱᱮᱡ ᱦᱚᱪᱚᱭᱮᱫ ᱠᱚᱣᱟ᱾ ᱢᱮᱱᱠᱷᱟᱱ ᱠᱟᱢᱨᱩ ᱜᱩᱨᱩ ᱫᱚ ᱚᱠᱟ ᱫᱚᱭ ᱟᱠᱷᱲᱟ ᱞᱮᱫ ᱟᱨ ᱚᱠᱟ ᱫᱚᱭ ᱪᱮᱫ ᱟᱫ ᱠᱚ ᱛᱟᱦᱮᱸᱫ, ᱚᱸᱰᱮ ᱫᱚ ᱵᱟᱵᱟ ᱡᱚᱱᱟ ᱠᱚ ᱮᱱᱮᱡ ᱞᱮᱱᱟ᱾ ᱟᱫᱚ ᱦᱮᱸ, ᱵᱚᱞᱮ, ᱟᱫᱚ ᱚᱠᱟ ᱟᱢᱮ ᱱᱤᱛᱚᱜ ᱮᱢ ᱞᱟᱹᱭ ᱠᱮᱫ ᱜᱚᱜᱚ ᱡᱚᱱᱟ, ᱜᱚᱜᱚ ᱡᱚᱱᱟ ᱫᱚ, ᱜᱩᱨᱩ ᱵᱟ, ᱤᱧ ᱦᱚᱸ ᱵᱟᱹᱧ ᱧᱮᱞ ᱠᱟᱜ ᱠᱚᱣᱟ᱾ ᱢᱤᱫ ᱵᱟᱨ ᱤᱭᱟᱹᱨᱮ ᱚᱠᱟ ᱫᱚ ᱫᱟᱸᱥᱟᱭ ᱟᱠᱷᱲᱟ ᱠᱚ ᱤᱫᱤᱭᱟ, ᱫᱟᱸᱥᱟᱭ ᱠᱚ ᱮᱱᱮᱡᱚᱜᱼᱟ᱾ ᱟᱫᱚ ᱮᱠᱮᱱ ᱵᱟᱵᱟ ᱡᱚᱱᱟ ᱜᱮ ᱮᱱᱮᱡᱚᱜ ᱢᱟ ᱧᱮᱞ ᱠᱟᱜ ᱠᱚᱣᱟ᱾ ᱟᱫᱚ ᱱᱤᱛ ᱠᱟᱛᱮ ᱱᱚᱣᱟ ᱥᱳᱥᱟᱞ ᱢᱤᱰᱤᱭᱟ ᱨᱮ ᱚᱠᱟ ᱫᱚ ᱱᱚᱣᱟ ᱵᱷᱤᱰᱤᱭᱳ ᱨᱮᱠᱚ ᱵᱮᱱᱟᱣ ᱫᱟ, ᱟᱨ ᱵᱷᱤᱰᱤᱭᱳ ᱨᱮ ᱱᱚᱝᱠᱟ ᱢᱤᱫ ᱵᱟᱨ ᱚᱱᱠᱟᱱᱟᱜ ᱵᱷᱤᱰᱤᱭᱳ ᱠᱚ ᱵᱮᱱᱟᱣ ᱫᱟ, ᱚᱠᱟ ᱫᱚ ᱠᱩᱲᱤ ᱦᱚᱲ ᱦᱚᱸᱠᱚ ᱮᱱᱮᱡ ᱦᱚᱪᱚᱭᱮᱫ ᱠᱚᱣᱟ᱾ ᱟᱨ ᱵᱟᱠᱷᱟᱡ ᱚᱱᱠᱟᱱᱟᱜ ᱫᱚ ᱵᱟᱝ ᱧᱮᱞ ᱠᱟᱱᱟ᱾ ᱧᱮᱞ ᱢᱮ ᱦᱟᱸᱜ, ᱱᱚᱣᱟ ᱠᱚᱫᱚ ᱟᱹᱰᱤ ᱵᱷᱩᱞ ᱨᱮᱭᱟᱜ ᱠᱟᱛᱷᱟ ᱠᱟᱱᱟ᱾ ᱪᱮᱫᱟᱜ ᱡᱮ ᱮᱱᱟᱱ ᱨᱮ ᱢᱤᱫ ᱫᱚ ᱥᱮ ᱪᱟᱸᱫᱚ ᱵᱟᱵᱟ ᱥᱮ ᱴᱷᱟᱹᱠᱩᱨ ᱡᱤ ᱵᱚᱱ ᱢᱮᱛᱟᱭᱟ, ᱩᱱᱤ ᱚᱠᱟ ᱫᱚᱭ ᱥᱨᱤᱥᱴᱤ ᱟᱠᱟᱫ ᱵᱚᱱ, ᱢᱤᱫᱴᱮᱡ ᱫᱚ ᱜᱚᱜᱚ ᱡᱚᱱᱟ ᱟᱨ ᱢᱤᱫᱴᱮᱡ ᱫᱚ ᱵᱟᱵᱟ ᱡᱚᱱᱟ᱾ ᱟᱨ ᱚᱸᱰᱮ ᱫᱚᱭ ᱦᱟᱹᱴᱤᱧ ᱠᱟᱜ ᱵᱚᱱᱟ᱾ ᱜᱚᱜᱚ ᱡᱚᱱᱟ ᱟᱞᱟᱜᱽ ᱟᱨ ᱵᱟᱵᱟ ᱡᱚᱱᱟ ᱟᱞᱟᱜᱽ, ᱚᱸᱰᱮ ᱫᱚ ᱥᱤᱢᱟᱹᱭ ᱫᱚᱦᱚ ᱠᱮᱫᱟ᱾ ᱢᱮᱱᱠᱷᱟᱱ ᱜᱚᱜᱚ ᱡᱚᱱᱟ ᱚᱠᱟ ᱫᱚ ᱵᱟᱵᱟ ᱡᱚᱱᱟᱣᱟᱜ ᱫᱚ ᱵᱟᱠᱚ ᱠᱟᱹᱢᱤ ᱫᱟᱲᱮᱭᱟᱜᱼᱟ᱾ ᱟᱨ ᱵᱟᱵᱟ ᱡᱚᱱᱟ ᱫᱚ ᱜᱚᱜᱚ ᱡᱚᱱᱟ ᱛᱟᱠᱚᱣᱟᱜ ᱦᱚᱸ ᱟᱵᱚ ᱵᱚ ᱠᱟᱹᱢᱤ ᱫᱟᱲᱮᱭᱟᱜᱼᱟ᱾ ᱠᱟᱹᱢᱤ ᱫᱟᱲᱮᱭᱟᱜᱼᱟ᱾ ᱦᱮᱸ, ᱪᱮᱫᱟᱜ ᱜᱚᱜᱚ ᱡᱚᱱᱟ ᱫᱚ ᱮᱱᱟᱱ ᱨᱮᱜᱮ ᱱᱩᱠᱩ ᱫᱚ ᱜᱚᱜᱚ ᱠᱟᱱᱟ ᱠᱚ, ᱚᱱᱟ ᱤᱭᱟᱹᱛᱮ ᱱᱩᱠᱩ ᱫᱚ ᱵᱟᱠᱚ ᱥᱤᱭᱟ, ᱥᱮ ᱡᱟᱦᱟᱱᱟᱜ ᱵᱚᱱ ᱫᱟᱵᱟ, ᱚᱱᱟ ᱠᱚᱦᱚᱸ ᱵᱟᱠᱚ ᱫᱟᱵᱟ, ᱡᱟᱦᱟᱱᱟᱜ ᱠᱟᱴ ᱛᱟᱱᱤᱡ ᱵᱚᱱ ᱯᱟᱲᱟᱜᱟ, ᱚᱱᱟ ᱠᱚᱦᱚᱸ ᱵᱟᱝ ᱜᱟᱱᱚᱜᱼᱟ᱾ ᱱᱩᱠᱩ ᱫᱚ ᱩᱱ ᱨᱮᱜᱮ ᱠᱚ ᱱᱚᱣᱟ ᱫᱚᱭ ᱦᱟᱹᱴᱤᱧ ᱠᱟᱜ ᱵᱚᱱᱟ᱾ ᱟᱫᱚ ᱱᱤᱛᱚᱜ ᱫᱚ ᱱᱚᱜᱼᱚᱭ ᱱᱚᱣᱟ ᱫᱚ ᱪᱮᱫ ᱠᱚ ᱞᱟᱹᱜᱩᱭᱮᱫᱟ, ᱮᱠᱮᱱ ᱱᱚᱣᱟ ᱫᱚ ᱯᱟᱭᱥᱟ ᱱᱤᱭᱮ᱾ ᱦᱮᱸ, ᱯᱟᱭᱥᱟ ᱱᱤᱭᱮᱛᱮ᱾ ᱟᱪᱪᱷᱟ, ᱴᱷᱤᱠ ᱜᱮᱭᱟ᱾ ᱪᱮᱫ ᱞᱮᱠᱟᱛᱮ ᱦᱩᱭᱩᱜᱼᱟ? ᱜᱩᱨᱩ ᱵᱟᱵᱟ, ᱱᱚᱣᱟ ᱵᱩᱡᱷᱟᱹᱣ ᱮᱱᱟ ᱡᱮ ᱚᱠᱟ ᱫᱚ ᱱᱚᱣᱟ ᱠᱚ ᱜᱚᱜᱚ ᱛᱟᱠᱚ ᱠᱚ ᱤᱭᱟᱹᱜ ᱠᱟᱱ, ᱵᱚᱞᱮ ᱠᱚ ᱱᱚᱜᱼᱚᱭ ᱠᱚ ᱫᱟᱸᱥᱟᱭ ᱠᱚᱠᱚ ᱮᱱᱮᱡᱚᱜ ᱠᱟᱱ, ᱱᱚᱣᱟ ᱫᱚ ᱵᱟᱝ ᱴᱷᱤᱠᱚᱜ ᱠᱟᱱᱟ᱾ ᱱᱚᱣᱟ ᱫᱚ ᱟᱵᱚᱣᱟᱜ ᱤᱭᱟᱹ ᱨᱮ ᱵᱟᱹᱱᱩᱜᱼᱟ᱾ ᱟᱹᱨᱤᱪᱟᱹᱞᱤ ᱨᱮ ᱵᱟᱭ ᱟᱹᱨᱤᱪᱟᱹᱞᱤ ᱨᱮ ᱵᱟᱭ ᱢᱮᱱᱫᱟ, ᱱᱚᱣᱟ ᱫᱚ ᱱᱮᱭᱟᱢ ᱫᱷᱚᱨᱚᱢ ᱦᱚᱸ᱾ ᱱᱚᱣᱟ ᱫᱚ ᱥᱟᱨᱟᱥᱟᱨ ᱵᱚᱞᱮ ᱜᱟᱞᱟᱛ ᱜᱮᱭᱟ᱾ ᱟᱫᱚ ᱟᱪᱪᱷᱟ, ᱱᱚᱣᱟ ᱢᱟ ᱴᱷᱤᱠ ᱜᱮᱭᱟ᱾ ᱟᱪᱪᱷᱟ, ᱱᱤᱛᱚᱜ ᱟᱨᱦᱚᱸ ᱞᱟᱦᱟ ᱥᱮᱫ ᱞᱟᱝ ᱵᱟᱲᱦᱟᱣᱟ, ᱚᱠᱟ ᱫᱚ ᱱᱚᱣᱟ ᱫᱟᱸᱥᱟᱭ ᱵᱟᱨᱮᱛᱮ, ᱫᱟᱸᱥᱟᱭ ᱪᱮᱫ ᱠᱟᱱᱟ ᱵᱟᱝ ᱠᱟᱱᱟ, ᱱᱚᱣᱟ ᱵᱟᱨᱮᱛᱮ ᱟᱨᱦᱚᱸ ᱞᱟᱦᱟ ᱥᱮᱫ ᱠᱟᱛᱷᱟ ᱞᱟᱹᱭ ᱛᱟᱞᱟᱝ ᱢᱮ᱾ ᱟᱫᱚ ᱩᱱᱩᱭ ᱠᱟᱢᱨᱩ ᱜᱩᱨᱩ ᱦᱟᱸᱜ, ᱠᱟᱢᱨᱩ ᱜᱩᱨᱩ ᱩᱯᱟᱹᱞ ᱱᱟᱭ᱾ ᱟᱫᱚ ᱚᱱᱟ ᱫᱚ ᱞᱟᱦᱟ ᱨᱮᱫᱚ ᱵᱟᱭ ᱩᱯᱟᱹᱞ ᱠᱟᱱᱟ, ᱥᱟᱜᱚᱨ ᱠᱚ ᱢᱚᱱᱛᱷᱚᱱᱮᱫ ᱠᱟᱱ ᱛᱟᱦᱮᱱᱟ᱾ ᱟᱫᱚ ᱚᱠᱟ ᱫᱚ ᱦᱟᱸᱜ ᱢᱟᱨᱟᱝ ᱵᱩᱨᱩ ᱱᱚᱛᱮ ᱨᱮ ᱦᱟᱸᱜ ᱯᱮ ᱧᱮᱞ ᱠᱟᱜ ᱠᱷᱟᱡ ᱫᱚ ᱦᱟᱸᱜ, ᱱᱚᱣᱟ ᱯᱚᱪᱷᱤᱢ ᱱᱟᱠᱷᱟ ᱥᱮᱫ, ᱪᱮᱫ ᱠᱚ ᱢᱮᱛᱟᱜᱼᱟ ᱦᱟᱸᱜ, ᱧᱩᱛᱩᱢ ᱦᱚᱸ ᱵᱟᱹᱣᱥᱤ ᱢᱟᱱᱫᱟᱨ ᱵᱩᱨᱩ᱾ ᱢᱟᱱᱫᱟᱨ ᱵᱩᱨᱩ᱾ ᱦᱳᱭ, ᱦᱳᱭ᱾ ᱚᱱᱟᱜᱮ ᱦᱟᱸᱜ ᱢᱟᱱᱫᱟᱨ ᱦᱤᱞ ᱫᱚᱠᱚ ᱢᱮᱛᱟᱜᱼᱟ᱾ ᱚᱸᱰᱮ ᱜᱮ ᱦᱟᱸᱜ ᱥᱟᱜᱚᱨ ᱠᱚ ᱢᱚᱱᱛᱷᱚᱱ ᱞᱮᱫᱟ᱾ ᱟᱨ ᱚᱱᱟ ᱥᱟᱜᱚᱨ ᱢᱚᱱᱛᱷᱚᱱ ᱨᱮᱫᱚ ᱪᱮᱫᱟᱜ ᱠᱚ ᱢᱚᱱᱛᱷᱚᱱ ᱞᱮᱫᱟ? ᱥᱟᱜᱚᱨ ᱢᱚᱱᱛᱷᱚᱱ ᱫᱚ ᱱᱩᱠᱤ ᱱᱟᱥ ᱞᱮᱱᱟ᱾ ᱟᱨ ᱱᱩᱠᱤ ᱱᱟᱥ ᱞᱮᱱᱛᱮ ᱚᱸᱰᱮ ᱫᱚ ᱫᱮᱵᱚᱜᱩᱱ ᱚᱸᱰᱮ ᱫᱚᱠᱚ ᱢᱚᱱᱛᱷᱚᱱᱮᱫ ᱛᱟᱦᱮᱱᱟ᱾ ᱟᱫᱚ ᱚᱸᱰᱮ ᱚᱠᱟ ᱠᱚ ᱢᱚᱱᱛᱷᱚᱱᱮᱫ ᱠᱟᱱ ᱛᱟᱦᱮᱸᱫ, ᱚᱱᱟ ᱫᱚ ᱟᱨᱦᱚᱸ ᱩᱱᱤ ᱴᱷᱟᱹᱠᱩᱨᱟᱜ ᱦᱟᱸᱜ ᱫᱮᱱ ᱠᱟᱱ ᱜᱮᱭᱟ ᱦᱟᱸᱜ᱾ ᱴᱷᱟᱹᱠᱩᱨ ᱜᱮ ᱟᱫᱚ ᱩᱱᱤ ᱚᱠᱚᱭ ᱨᱩᱯ ᱛᱮ ᱟᱵᱚᱨᱮᱱ ᱱᱩᱭ ᱠᱟᱢᱨᱩ ᱜᱩᱨᱩ ᱫᱚᱭ ᱦᱮᱡ ᱠᱟᱱᱟ? ᱠᱟᱢᱨᱩ ᱜᱩᱨᱩ ᱫᱚᱭ ᱦᱮᱡ ᱠᱟᱱᱟ, ᱱᱤᱛᱚᱜ ᱫᱚ ᱟᱵᱚᱨᱮᱱ ᱵᱤᱥᱱᱩ ᱵᱷᱟᱜᱽᱣᱟᱱ ᱠᱟᱱᱟᱭ᱾ ᱵᱤᱥᱱᱩ ᱵᱷᱟᱜᱽᱣᱟᱱ᱾ ᱦᱮᱸ, ᱵᱤᱥᱱᱩ ᱵᱷᱟᱜᱽᱣᱟᱱ ᱨᱩᱯ ᱛᱮ ᱴᱷᱟᱹᱠᱩᱨ ᱡᱤ ᱢᱮᱛᱟ ᱫᱮᱭᱟ, "ᱫᱩ ᱟᱢ ᱚᱸᱰᱮ ᱩᱯᱟᱹᱞᱚᱜ ᱢᱮ᱾" ᱟᱨ ᱱᱩᱭ ᱚᱠᱟᱭ ᱩᱯᱟᱹᱞᱚᱜ, ᱱᱩᱭ ᱫᱚ ᱦᱟᱸᱜ ᱢᱟᱱᱣᱟ ᱠᱚᱨᱮᱱ ᱪᱟᱞᱟᱣ ᱵᱮᱱᱟᱣᱮᱫ ᱮ ᱛᱟᱦᱮᱱᱟ᱾ ᱟᱨ ᱢᱤᱫᱴᱮᱡ ᱱᱤᱛᱚᱜ ᱥᱚᱝᱥᱠᱨᱤᱛ ᱛᱮᱠᱚ ᱦᱟᱸᱜ ᱠᱚ ᱢᱮᱛᱟᱭ ᱠᱟᱱᱟ, ᱩᱱᱤᱜᱮ ᱫᱷᱟᱱᱚᱱᱛᱤᱨᱤ ᱫᱚ᱾ ᱦᱮᱸ, ᱫᱷᱟᱱᱚᱱᱛᱤᱨᱤ ᱚᱡᱷᱟ᱾ ᱦᱮᱸ, ᱟᱵᱚ ᱫᱚ ᱦᱟᱸᱜ ᱵᱚ ᱢᱮᱛᱟᱭ ᱠᱟᱱᱟ ᱠᱟᱢᱨᱩ ᱜᱩᱨᱩ᱾ ᱠᱟᱢᱨᱩ ᱜᱩᱨᱩ᱾ ᱦᱮᱸ, ᱟᱨ ᱠᱟᱢᱨᱩ ᱜᱩᱨᱩ ᱜᱮ ᱩᱱᱤ ᱜᱮ ᱫᱷᱟᱱᱚᱱᱛᱤᱨᱤ ᱚᱡᱷᱟ ᱫᱚᱠᱚ ᱢᱮᱛᱟᱣᱟᱭᱟ᱾ ᱦᱮᱸ, ᱩᱱᱤ ᱠᱚ ᱢᱮᱛᱟᱭᱟ᱾ ᱚᱱᱮ ᱚᱱᱟ ᱨᱮᱜᱮ ᱦᱟᱸᱜ ᱮ ᱩᱯᱟᱹᱞ ᱱᱟᱭ᱾ ᱟᱨ ᱩᱯᱟᱹᱞ ᱡᱚᱠᱷᱚᱡ ᱫᱚ ᱦᱟᱸᱜ ᱩᱱᱤ ᱫᱚ ᱦᱟᱸᱜ ᱢᱤᱫᱴᱮᱡ ᱠᱟᱸᱥᱟ ᱠᱚᱨᱛᱟᱞ ᱥᱮ ᱡᱷᱟᱞ ᱠᱚ ᱢᱮᱛᱟᱜᱼᱟ ᱦᱟᱸᱜ, ᱢᱤᱫᱴᱮᱡ ᱫᱤᱠᱩ ᱛᱮ, ᱟᱨ ᱢᱟᱨᱟᱜ ᱯᱤᱧᱪ᱾ ᱟᱨ ᱩᱱᱤ ᱥᱟᱶᱛᱮ ᱢᱤᱫᱴᱮᱡ ᱠᱟᱢᱟᱱᱰᱟᱞᱩ ᱛᱟᱦᱮᱸ ᱠᱟᱱᱟ᱾ ᱱᱚᱣᱟ ᱴᱮᱣᱮᱧᱮᱫ ᱠᱟᱱ ᱛᱟᱦᱮᱱᱟ ᱫᱟᱜ ᱠᱚ ᱧᱩᱭ ᱞᱟᱹᱜᱤᱫ ᱛᱮ ᱩᱱᱤ ᱫᱚ᱾ ᱟᱨ ᱟᱫᱚ ᱩᱱᱤ ᱩᱯᱟᱹᱞ ᱮᱱ ᱠᱷᱟᱡ ᱫᱚ, ᱤᱱᱟᱹ ᱠᱟᱛᱮ ᱫᱚ ᱛᱟᱭᱚᱢ ᱛᱮᱫᱚ ᱛᱷᱚᱲᱟ ᱩᱱᱤ ᱦᱟᱨᱟ ᱵᱩᱨᱩᱭᱮᱱᱟᱭ᱾ ᱟᱨ ᱦᱟᱨᱟ ᱵᱩᱨᱩ ᱠᱟᱛᱮᱫ ᱫᱚ ᱩᱱᱤ ᱫᱚ ᱤᱭᱟᱹ ᱨᱮᱭ ᱯᱤᱸᱰ ᱞᱮᱫᱟ, ᱞᱩᱜᱩ ᱢᱟ ᱵᱩᱨᱩ᱾ ᱦᱮᱸ, ᱞᱩᱜᱩ ᱵᱩᱨᱩ ᱨᱮᱭ ᱯᱤᱸᱰ ᱞᱮᱫᱟ᱾ ᱦᱮᱸ, ᱞᱩᱜᱩ ᱵᱩᱨᱩ ᱜᱷᱟᱱᱴᱟ ᱵᱟᱲᱮ ᱞᱟᱛᱟᱨ ᱨᱮ ᱯᱤᱸᱰ ᱠᱮᱫᱟ᱾ ᱟᱨ ᱚᱸᱰᱮ ᱜᱮ ᱟᱡ ᱨᱮᱱ ᱪᱮᱞᱟ ᱠᱚᱲᱟ ᱫᱚᱭ ᱫᱩᱲᱩᱵ ᱞᱮᱫ ᱫᱩᱲᱩᱵ ᱞᱮᱫ ᱠᱚᱣᱟᱭ᱾ ᱦᱮᱸ, ᱟᱫᱚ ᱚᱸᱰᱮ ᱫᱩᱲᱩᱵ ᱞᱮᱫ ᱠᱚᱣᱟ᱾ ᱟᱫᱚ ᱛᱚᱵᱮ ᱚᱸᱰᱮ ᱫᱩᱲᱩᱵ ᱠᱮᱫ ᱠᱚ ᱠᱷᱟᱡ ᱫᱚ ᱡᱚᱛᱚ ᱚᱸᱰᱮ ᱜᱮ ᱢᱟᱹᱱ ᱢᱚᱱᱛᱚᱨ ᱟᱨ ᱤᱭᱟᱹ ᱠᱚᱫᱚ ᱡᱚᱛᱚᱭ ᱪᱮᱫ ᱟᱫ ᱠᱚ ᱛᱟᱦᱮᱱᱟ ᱚᱸᱰᱮ ᱪᱮᱞᱟ ᱠᱚᱲᱟ᱾ ᱟᱨ ᱪᱮᱞᱟ ᱠᱚᱲᱟ ᱠᱚ ᱚᱸᱰᱮ ᱜᱮ ᱪᱮᱫ ᱠᱟᱛᱮ, ᱛᱚᱵᱮ ᱱᱤᱛᱚᱜ ᱦᱟᱸᱜ ᱪᱮᱫ ᱞᱮᱠᱟ ᱵᱚᱸᱜᱟ ᱵᱚᱱ ᱨᱩᱢᱮᱫ ᱠᱚᱣᱟ, ᱟᱨ ᱥᱮ ᱫᱮᱵᱤ ᱴᱟᱺᱰᱤ ᱨᱮᱦᱚᱸ ᱠᱚ ᱪᱟᱞᱟᱜ ᱠᱟᱱᱟ ᱦᱟᱸᱜ, ᱨᱩᱢ ᱠᱟᱛᱮ ᱠᱚ ᱦᱟᱸᱜ ᱠᱚ ᱪᱟᱞᱟᱜᱼᱟ᱾ ᱛᱚᱵᱮ ᱩᱱᱤ ᱫᱚ ᱤᱱ ᱦᱤᱞᱳᱜ ᱜᱮ, ᱫᱮᱵᱤ ᱠᱷᱚᱡ ᱦᱟᱸᱜ 3 ᱫᱤᱱ ᱟᱨ ᱵᱟᱠᱷᱟᱡ 5 ᱫᱤᱱ ᱞᱟᱦᱟᱨᱮ ᱟᱡ ᱮ ᱵᱮᱞ ᱵᱚᱨᱚᱱ ᱠᱮᱫ ᱠᱚᱣᱟ᱾ ᱟᱨ ᱵᱮᱞ ᱵᱚᱨᱚᱱ ᱠᱮᱫ ᱠᱚᱣᱟ, ᱵᱮᱞ ᱵᱚᱨᱚᱱ ᱦᱤᱞᱳᱜ ᱫᱚ ᱪᱮᱫ ᱮ ᱪᱤᱠᱟ ᱠᱮᱫᱟ? ᱩᱱᱤ ᱵᱤᱨ ᱛᱮ ᱟᱡ ᱨᱟᱱ ᱥᱮᱸᱫᱽᱨᱟᱭ ᱤᱫᱤ ᱠᱮᱫ ᱠᱚᱣᱟ᱾ ᱟᱨ ᱨᱟᱱ ᱥᱮᱸᱫᱽᱨᱟᱭ ᱤᱫᱤ ᱠᱮᱫ ᱠᱚᱣᱟ, ᱛᱚᱵᱮ ᱩᱱ ᱢᱟᱨᱟᱝ ᱵᱤᱨ ᱨᱮ ᱢᱤᱫᱴᱮᱡ ᱫᱟᱨᱮ ᱥᱟᱠᱟᱢ, ᱢᱤᱫᱴᱮᱡ ᱵᱤᱧ, ᱢᱤᱫᱴᱮᱡ ᱠᱤᱫᱤᱧ ᱥᱮ ᱛᱟᱹᱨᱩᱵ, ᱦᱟᱰᱜᱟᱨ, ᱚᱱᱟ ᱵᱤᱨ ᱨᱮ ᱪᱤᱞᱤ ᱜᱮ ᱵᱟᱠᱚ ᱧᱟᱢ ᱞᱮᱫ ᱠᱚᱣᱟ᱾ ᱪᱤᱞᱤ ᱜᱮ ᱵᱟᱠᱚ ᱧᱟᱢ ᱞᱮᱫ ᱠᱚᱣᱟ᱾ ᱵᱟᱝ᱾ ᱮᱠ ᱚᱸᱰᱮ ᱟᱡ ᱮ ᱱᱚᱸᱰᱮ ᱜᱚᱜ ᱫᱚᱦᱚ ᱠᱟᱫᱟ, ᱤᱧ ᱤᱫᱤᱭᱮᱫ ᱠᱚᱣᱟ ᱱᱚᱣᱟ ᱵᱤᱨ ᱛᱮ, ᱡᱮᱢᱚᱱ ᱤᱧ ᱨᱮᱱ ᱪᱮᱞᱟ ᱠᱚᱲᱟ ᱪᱤᱞᱤ ᱜᱮ ᱵᱟᱠᱚ ᱧᱟᱢ ᱠᱚ᱾ ᱱᱚᱝᱠᱟᱭ ᱨᱚᱲ ᱞᱮᱫᱟ᱾ ᱟᱨ ᱚᱱᱛᱮ ᱠᱷᱚᱱ ᱦᱮᱡ ᱠᱟᱛᱮ ᱤᱧ ᱫᱚ ᱟᱢ ᱢᱤᱫᱴᱮᱡ ᱦᱮᱸᱫᱮ ᱥᱤᱢᱤᱧ ᱮᱢᱟᱢᱟ᱾ ᱟᱫᱚ ᱚᱱᱟᱛᱮ ᱱᱤᱛᱚᱜ ᱦᱚᱸ ᱮᱱᱛᱮ ᱟᱫᱚ ᱵᱟᱵᱚᱱ ᱫᱟᱸᱥᱟᱭᱚᱜ ᱠᱟᱱ, ᱫᱟᱸᱥᱟᱭᱚᱜ ᱠᱷᱟᱡ ᱫᱚ, ᱨᱟᱱ ᱥᱮᱸᱫᱽᱨᱟᱢ ᱪᱟᱞᱟᱜ ᱠᱷᱟᱡ ᱫᱚ, ᱚᱸᱰᱮ ᱠᱷᱚᱡ ᱨᱩᱣᱟᱹᱲ ᱠᱟᱛᱮ ᱫᱚ ᱟᱢ ᱢᱤᱫᱴᱮᱡ ᱦᱮᱸᱫᱮ ᱥᱤᱢ ᱫᱚ ᱚᱸᱰᱮ, ᱵᱚᱞᱮ ᱵᱚᱸᱜᱟ ᱨᱩᱢ ᱠᱟᱛᱮ ᱚᱸᱰᱮ ᱫᱚ ᱟᱲᱟᱜ ᱜᱮ ᱦᱩᱭᱩᱜ ᱛᱟᱢᱟ᱾ ᱟᱨ ᱩᱱᱠᱩ ᱵᱚᱸᱜᱟ ᱠᱚ ᱨᱩᱢᱩᱜ, ᱩᱱᱤ ᱫᱚ ᱦᱟᱸᱜ ᱠᱚ ᱡᱚᱢᱮᱭᱟ᱾ ᱟᱫᱚ ᱦᱚᱸᱜᱼᱚ ᱱᱩᱱᱟᱹᱜ ᱥᱟᱹᱠᱛᱤ ᱠᱟᱱ ᱛᱟᱭᱟ, ᱚᱝ ᱛᱮᱜᱮ ᱱᱤᱛᱚᱜ ᱦᱚᱸ ᱞᱟᱡ ᱦᱟᱹᱥᱩ ᱟᱨ ᱵᱚᱦᱚᱜ ᱦᱟᱹᱥᱩ, ᱦᱟᱦᱟ ᱰᱟᱴᱟ ᱠᱚᱫᱚ ᱱᱤᱛᱚᱜ ᱦᱚᱸ ᱪᱟᱵᱟᱜ ᱠᱟᱱᱟ᱾ ᱱᱤᱛᱚᱜ ᱦᱚᱸ ᱪᱟᱵᱟᱜ ᱠᱟᱱᱟ᱾ ᱦᱮᱸ᱾ ᱟᱫᱚ ᱛᱷᱚᱲᱟ ᱦᱚᱲ ᱦᱚᱯᱚᱱ ᱨᱮ ᱪᱮᱫ ᱠᱚ ᱢᱮᱱᱟ, ᱚᱱᱮ ᱪᱤᱞᱤ ᱠᱚᱪᱚ ᱠᱚ ᱞᱟᱹᱭ ᱠᱚᱣᱟ ᱦᱟᱸᱜ ᱛᱚ᱾ ᱟᱫᱚ ᱩᱱᱠᱩ ᱛᱷᱚᱲᱟ ᱠᱚ ᱰᱷᱟᱠᱮᱫ ᱠᱟᱜ ᱠᱟᱱᱛᱮ ᱛᱷᱚᱲᱟ ᱚᱝ ᱦᱚᱸ ᱵᱟᱝ ᱞᱟᱜᱟᱣ ᱦᱚᱫᱚᱜ ᱠᱟᱱᱟ᱾ ᱟᱫᱚ ᱚᱱᱟ ᱠᱚ ᱠᱟᱴᱟᱣ ᱞᱮᱠᱷᱟᱡ ᱫᱚ ᱱᱤᱛᱚᱜ ᱚᱝ ᱦᱚᱸ, ᱚᱝ ᱛᱮᱦᱚᱸ ᱪᱟᱵᱟᱜ ᱜᱮᱭᱟ᱾ ᱟᱫᱚ ᱛᱚᱵᱮ ᱪᱮᱫ ᱞᱮᱠᱟᱭ ᱯᱤᱸᱰ ᱞᱮᱫ ᱟᱨ ᱪᱮᱫ ᱞᱮᱠᱟᱭ ᱟᱠᱷᱲᱟ ᱞᱮᱫᱟ? ᱟᱫᱚ ᱛᱚᱵᱮ ᱩᱱᱠᱩ ᱫᱤᱥᱚᱢ ᱦᱚᱲ ᱱᱚᱣᱟ ᱞᱟᱝ ᱞᱟᱹᱭ ᱟᱸᱡᱚᱢ ᱠᱚᱣᱟ ᱛᱷᱚᱲᱟ ᱜᱟᱱ ᱥᱮᱨᱮᱧ᱾ ᱦᱮᱸ, ᱦᱮᱸ᱾ ᱮᱱᱛᱮ, ᱟᱨ ᱱᱤᱛ ᱠᱟᱛᱮ ᱦᱟᱸᱜ ᱠᱷᱟᱹᱞᱤ ᱵᱚᱱ ᱟᱸᱡᱚᱢ ᱫᱟ ᱫᱩᱞᱟᱹᱲ ᱜᱮ, ᱡᱚᱛᱚ ᱥᱮᱨᱮᱧ ᱨᱮᱜᱮ ᱫᱩᱞᱟᱹᱲ, ᱢᱮᱱᱠᱷᱟᱱ ᱡᱚᱛᱚ ᱥᱮᱨᱮᱧ ᱨᱮᱫᱚ ᱫᱩᱞᱟᱹᱲ ᱫᱚ ᱵᱟᱹᱱᱩᱜᱼᱟ᱾ ᱵᱟᱹᱱᱩᱜᱼᱟ᱾ ᱢᱮᱱᱟᱜ ᱫᱚ ᱢᱮᱱᱟᱜ ᱜᱮᱭᱟ, ᱵᱟᱝ ᱫᱚ ᱵᱟᱝ, ᱢᱤᱫ ᱵᱟᱨ ᱡᱚᱠᱷᱚᱡ ᱡᱚᱠᱷᱚᱡ ᱨᱮ᱾ ᱟᱫᱚ ᱫᱩᱞᱟᱹᱲ ᱥᱮᱨᱮᱧ ᱛᱤ ᱨᱮᱫᱚ ᱠᱚ ᱥᱮᱨᱮᱧᱟ, ᱮᱠᱮᱱ ᱦᱟᱸᱜ ᱠᱩᱲᱤ ᱠᱚᱲᱟ ᱴᱷᱮᱡ ᱠᱚ ᱛᱟᱦᱮᱱᱟ, ᱩᱱ ᱡᱚᱠᱷᱮᱡ ᱠᱚ ᱥᱮᱨᱮᱧᱟ᱾ ᱟᱪᱪᱷᱟ, ᱟᱪᱪᱷᱟ, ᱜᱩᱨᱩ ᱵᱟᱵᱟ, ᱱᱚᱰᱮ ᱱᱟᱥᱮᱭᱟᱜ ᱤᱧ ᱠᱩᱞᱤ ᱢᱮᱭᱟ᱾ ᱟᱪᱪᱷᱟ, ᱚᱱᱟ ᱫᱩᱞᱟᱹᱲ ᱫᱩᱯᱩᱞᱟᱹᱲ ᱨᱮᱭᱟᱜ ᱚᱱᱟ ᱠᱟᱛᱷᱟᱢ ᱞᱟᱹᱭ ᱠᱮᱫᱟ᱾ ᱦᱮᱸ, ᱟᱫᱚ ᱱᱚᱣᱟ ᱫᱟᱸᱥᱟᱭ ᱥᱮᱨᱮᱧ ᱨᱮᱦᱚᱸ ᱚᱱᱠᱟ ᱫᱩᱞᱟᱹᱲ ᱫᱩᱯᱩᱞᱟᱹᱲ ᱨᱮᱭᱟᱜ ᱥᱮᱨᱮᱧ ᱢᱮᱱᱟᱜᱼᱟ? ᱱᱚᱰᱮ ᱢᱟ ᱧᱮᱞ ᱟᱠᱟᱫ ᱠᱚᱣᱟ ᱮᱠᱮᱱ, ᱟᱨ ᱥᱮ ᱟᱢ ᱦᱚᱸᱢ ᱞᱟᱹᱭ ᱠᱮᱫᱟ, ᱱᱩᱠᱩ ᱚᱸᱰᱮ ᱢᱟ ᱮᱠᱮᱱ ᱵᱟᱵᱟ ᱡᱚᱱᱟ ᱜᱮ ᱱᱩᱠᱩ ᱢᱟᱠᱚ ᱮᱱᱮᱡᱼᱟ, ᱵᱟᱵᱟ ᱡᱚᱱᱟ ᱠᱚ ᱨᱩᱭᱟ, ᱵᱟᱵᱟ ᱡᱚᱱᱟ ᱠᱚ ᱮᱱᱮᱡᱼᱟ, ᱟᱨ ᱜᱚᱜᱚ ᱡᱚᱱᱟ ᱢᱟ ᱚᱸᱰᱮ ᱢᱟ ᱵᱟᱠᱚ ᱛᱟᱦᱮᱱᱟ᱾ ᱟᱫᱚ ᱚᱱᱟ ᱦᱤᱥᱟᱹᱵ ᱛᱮ ᱱᱚᱰᱮ ᱦᱚᱸ ᱫᱩᱞᱟᱹᱲ ᱫᱩᱯᱩᱞᱟᱹᱲ ᱨᱮᱭᱟᱜ ᱥᱮᱨᱮᱧ ᱢᱮᱱᱟᱜᱼᱟ ᱥᱮ ᱵᱟᱹᱱᱩᱜᱼᱟ? ᱧᱮᱞ ᱢᱮ, ᱱᱩᱭ ᱠᱟᱢᱨᱩ ᱜᱩᱨᱩᱣᱟᱜ ᱨᱮᱫᱚ ᱫᱩᱞᱟᱹᱲ ᱫᱩᱯᱩᱲᱚᱜ ᱥᱮᱨᱮᱧ ᱫᱚ ᱵᱟᱹᱱᱩᱜᱼᱟ᱾ ᱜᱟᱸᱰᱚ ᱜᱩᱨᱩᱣᱟᱜ ᱯᱟᱥᱮᱡ ᱢᱮᱱᱟᱜᱼᱟ᱾ ᱟᱨ ᱚᱠᱚᱭ ᱜᱩᱨᱩᱭ ᱪᱮᱫ ᱟᱠᱟᱫ ᱠᱚᱣᱟ, ᱡᱮᱢᱚᱱ ᱩᱱᱠᱩ ᱦᱚᱸ ᱱᱚᱣᱟ ᱠᱚᱢᱮᱱᱴ ᱨᱮᱠᱚ ᱞᱟᱹᱭ, ᱟᱞᱮ ᱫᱚ ᱚᱠᱚᱭᱴᱟᱜ ᱮᱱᱛᱮ ᱜᱩᱨᱩ ᱧᱩᱛᱩᱢ, ᱚᱸᱰᱮ ᱠᱷᱚᱡ ᱱᱤᱛᱚᱜ ᱟᱭᱳ ᱦᱚᱲ ᱯᱮ ᱮᱱᱮᱡ ᱦᱚᱪᱚᱭᱮᱫ ᱠᱚ, ᱱᱚᱣᱟ ᱠᱟᱛᱷᱟ ᱠᱚ ᱞᱟᱹᱭ ᱡᱮᱢᱚᱱ ᱱᱚᱣᱟ ᱤᱭᱟᱹᱨᱮ᱾ ᱢᱮᱱᱠᱷᱟᱱ ᱚᱠᱟ ᱤᱧ ᱦᱚᱧ ᱮᱱᱮᱡ ᱠᱟᱱᱟ, ᱟᱨ ᱟᱞᱮᱭᱟᱜ ᱮᱱᱮᱡ ᱨᱮ, ᱠᱟᱢᱨᱩ ᱜᱩᱨᱩᱣᱟᱜ ᱮᱱᱮᱡ ᱨᱮᱫᱚ ᱵᱚᱞᱮ ᱡᱩᱫᱟᱹ ᱡᱩᱫᱟᱹ ᱪᱮᱫ ᱞᱮᱠᱟᱢ ᱥᱮᱨᱮᱧᱟ ᱚᱱᱠᱟ ᱜᱮ ᱮᱱᱮᱡ ᱢᱮᱱᱟᱜᱼᱟ᱾ ᱟᱨ ᱚᱱᱟ ᱫᱚ ᱞᱚᱵᱚᱭ ᱫᱟᱸᱥᱟᱭ ᱠᱚ ᱢᱮᱱᱟᱜᱼᱟ᱾ ᱞᱚᱵᱚᱭ ᱫᱟᱸᱥᱟᱭ᱾ ᱦᱮᱸ, ᱚᱠᱟ ᱫᱚ ᱦᱟᱸᱜ ᱴᱷᱟᱯ ᱫᱟᱸᱥᱟᱭ ᱠᱚ ᱢᱮᱛᱟᱜ ᱠᱟᱱ ᱦᱟᱸᱜ, ᱚᱱᱮ ᱦᱟᱱᱠᱩ ᱟᱭᱳ ᱦᱚᱲ ᱠᱚ ᱱᱚᱝᱠᱟ ᱵᱟᱠᱚ ᱤᱭᱟᱹ ᱦᱚᱪᱚᱭᱮᱫ ᱠᱚᱣᱟ᱾ ᱩᱱᱠᱩ ᱫᱚ ᱚᱱᱮ ᱦᱟᱸᱜ ᱠᱚ ᱵᱷᱤᱛ ᱠᱚ ᱟᱭᱳ ᱦᱚᱲ ᱠᱚ ᱡᱮᱨᱮᱲ, ᱚᱱᱮ ᱚᱱᱟ ᱠᱚ ᱵᱮᱱᱟᱣ ᱠᱟᱛᱮ ᱜᱮ ᱱᱚᱣᱟ ᱠᱚ ᱱᱚᱝᱠᱟ ᱱᱚᱝᱠᱟ ᱠᱚ ᱛᱷᱟᱭᱚᱭᱮᱫ ᱛᱟᱦᱮᱱᱟ ᱟᱨ ᱠᱚ ᱫᱚᱱᱮᱫ ᱠᱟᱱ ᱛᱟᱦᱮᱱᱟ᱾ ᱚᱱᱮ ᱚᱱᱟ ᱠᱟᱱᱟ ᱦᱟᱸᱜ, ᱚᱱᱟ ᱫᱚ ᱴᱷᱟᱯ ᱫᱟᱸᱥᱟᱭ ᱠᱚ ᱢᱮᱛᱟᱜᱼᱟ᱾ ᱫᱟᱸᱥᱟᱭ ᱠᱚ ᱢᱮᱛᱟᱜᱼᱟ᱾ ᱦᱮᱸ, ᱦᱮᱸ᱾ ᱟᱪᱪᱷᱟ, ᱟᱫᱚ ᱴᱷᱟᱯ ᱫᱟᱸᱥᱟᱭ ᱟᱨ ᱞᱚᱵᱚᱭ ᱫᱟᱸᱥᱟᱭ᱾ ᱦᱮᱸ᱾ ᱟᱫᱚ ᱱᱚᱣᱟ ᱫᱚ ᱮᱱᱮᱡ ᱥᱮᱨᱮᱧ ᱨᱮᱭᱟᱜ ᱠᱟᱛᱷᱟ ᱠᱟᱱᱟ ᱥᱮ ᱚᱠᱟᱴᱟᱜ ᱠᱟᱱᱟ ᱱᱚᱣᱟ ᱴᱷᱟᱯ ᱫᱟᱸᱥᱟᱭ ᱟᱨ ᱱᱟᱣᱟᱴᱟᱜ ᱫᱚ ᱠᱷᱟᱹᱞᱤ ᱮᱱᱮᱡ ᱥᱮᱨᱮᱧ ᱨᱮᱭᱟᱜ ᱠᱟᱱᱟ, ᱟᱨ ᱱᱚᱣᱟ ᱚᱠᱟᱴᱟᱜ ᱞᱚᱵᱚᱭ ᱫᱟᱸᱥᱟᱭ ᱠᱟᱱᱟ, ᱱᱚᱣᱟ ᱫᱚ ᱢᱮᱱ ᱥᱟᱹᱨᱤᱭᱟᱜ᱾ ᱚ, ᱱᱚᱣᱟ ᱫᱚ ᱥᱟᱹᱨᱤᱭᱟᱜ ᱛᱮ᱾ ᱦᱮᱸ᱾ ᱪᱮᱫ ᱞᱮᱠᱟᱭ ᱥᱮᱨᱮᱧᱟ, ᱚᱱᱠᱟ ᱜᱮ᱾ ᱟᱨ ᱴᱷᱟᱯ ᱫᱟᱸᱥᱟᱭ ᱫᱚ ᱚᱱᱟ ᱫᱚ ᱠᱷᱟᱹᱞᱤ ᱮᱱᱮᱡ ᱥᱮᱨᱮᱧ ᱨᱮᱭᱟᱜ? ᱦᱮᱸ, ᱮᱱᱮᱡ ᱥᱮᱨᱮᱧ ᱨᱮᱭᱟᱜ ᱠᱟᱱᱟ ᱚᱱᱟ ᱫᱚ᱾ ᱡᱟᱦᱟᱸ ᱞᱮᱠᱟ ᱜᱮ ᱥᱮᱨᱮᱧ, ᱤᱱᱠᱟ ᱜᱮ ᱮᱱᱮᱡᱼᱟ᱾ ᱮᱱᱮᱡᱼᱟ᱾ ᱦᱮᱸ, ᱟᱨ ᱱᱚᱣᱟ ᱨᱮᱫᱚ 20ᱴᱤ ᱥᱮᱨᱮᱧ ᱢᱮᱱᱟᱜ ᱠᱷᱟᱡ ᱫᱚ 20ᱴᱤ ᱮᱱᱮᱡᱼᱟ᱾ ᱦᱮᱸ᱾ ᱠᱟᱹᱴᱤᱡ ᱢᱟᱪᱷᱟ ᱨᱟᱪᱟ ᱢᱮᱱᱟᱜ ᱠᱷᱟᱡ ᱫᱚ ᱱᱚᱰᱮ ᱫᱚ ᱦᱟᱸᱜ ᱚᱱᱠᱟ ᱠᱟᱹᱴᱤᱡ ᱢᱟᱪᱷᱟ ᱮᱱᱮᱡ ᱜᱮ ᱢᱮᱱᱟᱜᱼᱟ᱾ ᱦᱮᱸ᱾ ᱟᱨ ᱥᱮᱨᱮᱧ ᱦᱚᱸ ᱚᱱᱠᱟ ᱜᱮ ᱢᱮᱱᱟᱜᱼᱟ᱾ ᱦᱮᱸ, ᱟᱪᱪᱷᱟ, ᱴᱷᱤᱠ ᱜᱮᱭᱟ, ᱚᱱᱟ ᱮᱱᱮᱡ ᱥᱮᱨᱮᱧ ᱥᱮᱫ ᱫᱚ ᱵᱩᱡᱷᱟᱹᱣ ᱮᱱᱟ᱾ ᱦᱮᱸ᱾ ᱟᱫᱚ ᱚᱱᱟ ᱜᱮ ᱱᱟᱦᱟᱜ ᱚᱠᱟ ᱢᱮᱱ ᱠᱟᱛᱷᱟ ᱚᱠᱟ ᱞᱟᱝ ᱜᱟᱞᱢᱟᱨᱟᱣ ᱠᱟᱱ, ᱚᱠᱟ ᱫᱚ ᱫᱟᱸᱥᱟᱭ ᱨᱮᱭᱟᱜ ᱟᱥᱚᱞ ᱡᱚᱥ ᱠᱟᱛᱷᱟ, ᱚᱱᱛᱮ ᱜᱮ ᱱᱟᱦᱟᱜ ᱤᱫᱤ ᱛᱟᱞᱟᱝ ᱢᱮ᱾ ᱦᱮᱸ, ᱟᱫᱚ ᱱᱤᱛᱚᱜ ᱛᱚᱵᱮ ᱩᱱᱤ ᱠᱟᱢᱨᱩ ᱜᱩᱨᱩ ᱚᱠᱟ ᱫᱚᱭ ᱟᱠᱷᱲᱟ ᱞᱮᱫ ᱟᱨ ᱯᱤᱸᱰ ᱞᱮᱫ, ᱛᱚᱵᱮ ᱮᱸᱰᱮ ᱛᱷᱚᱲᱟᱧ ᱥᱮᱨᱮᱧ ᱛᱤᱧ᱾ ᱦᱮᱸ, ᱥᱮᱨᱮᱧ ᱛᱮ᱾ ᱦᱮᱸ᱾ ᱛᱚᱠᱟ ᱨᱮᱫᱚ ᱜᱩᱨᱩ ᱦᱚᱭ ᱠᱟᱢᱨᱩ ᱜᱩᱨᱩ ᱫᱚ ᱜᱩᱨᱩ ᱦᱚᱭ ᱴᱮᱸᱰ ᱞᱮᱫᱟ ᱦᱳ, ᱜᱩᱨᱩ ᱦᱚᱭ ᱴᱮᱸᱰ ᱞᱮᱫᱟ ᱦᱳ, ᱦᱟᱭ ᱦᱟᱭ᱾ ᱚᱠᱟ ᱨᱮᱫᱚ ᱜᱩᱨᱩ ᱠᱟᱢᱨᱩ ᱜᱩᱨᱩ ᱫᱚ ᱜᱩᱨᱩ ᱦᱚᱭ ᱟᱠᱷᱲᱟ ᱞᱮᱫᱟ ᱦᱳ, ᱜᱩᱨᱩ ᱦᱚᱭ ᱟᱠᱷᱲᱟ ᱞᱮᱫᱟ ᱦᱳ᱾ ᱟᱫᱚ ᱠᱚ ᱦᱚᱦᱚᱭᱟ ᱩᱱ ᱡᱚᱠᱷᱚᱡ ᱫᱚ ᱦᱟᱸᱜ, ᱦᱟᱹᱭ ᱪᱤᱠᱟᱹ ᱦᱟᱹᱭ, ᱦᱟᱹᱭ ᱪᱤᱠᱟᱹ ᱦᱟᱹᱭ, ᱦᱮᱞ ᱦᱮᱞ ᱥᱮᱲᱮ ᱥᱮᱲᱮ, ᱦᱚᱸᱜᱼᱚ ᱱᱚᱝᱠᱟ ᱠᱚ ᱦᱚᱦᱚᱭᱟ᱾ ᱟᱨ ᱚᱱᱟ ᱫᱚᱠᱚ, ᱚᱱᱟ ᱦᱟᱸᱜ ᱢᱟᱨᱟᱜ ᱯᱤᱸᱧ ᱛᱟᱦᱮᱱ ᱛᱟᱠᱚᱣᱟ᱾ ᱟᱫᱚ ᱚᱱᱟ ᱫᱚ ᱱᱚᱝᱠᱟ ᱟᱨ ᱚᱱᱟ ᱠᱚ ᱦᱮᱸ, ᱨᱩᱭᱟᱠᱚ ᱤᱭᱟᱹᱭᱟ, ᱟᱨ ᱠᱚ ᱞᱟᱲᱟᱣ ᱟᱠᱚ᱾ ᱦᱮᱸ, ᱞᱟᱲᱟᱣ ᱟᱠᱚ᱾ ᱟᱵᱚᱨᱮᱱ ᱠᱟᱢᱨᱩ ᱜᱩᱨᱩ ᱫᱚ ᱛᱚᱠᱟ ᱨᱮᱫᱚ ᱜᱩᱨᱩ ᱦᱚᱭ ᱴᱮᱸᱰ ᱞᱮᱫᱟ ᱦᱳ, ᱜᱩᱨᱩ ᱦᱚᱭ ᱴᱮᱸᱰ ᱞᱮᱫᱟ ᱦᱳ, ᱦᱟᱭ ᱦᱟᱭ᱾ ᱟᱵᱚᱨᱮᱱ ᱠᱟᱢᱨᱩ ᱜᱩᱨᱩ ᱫᱚ ᱚᱠᱟ ᱨᱮᱫᱚ ᱜᱩᱨᱩ ᱦᱚᱭ ᱟᱠᱷᱲᱟ ᱞᱮᱫᱟ ᱦᱳ, ᱜᱩᱨᱩ ᱦᱚᱭ ᱟᱠᱷᱲᱟ ᱞᱮᱫᱟ ᱦᱳ᱾ ᱟᱵᱚᱨᱮᱱ ᱠᱟᱢᱨᱩ ᱜᱩᱨᱩ ᱫᱚ ᱞᱩᱜᱩᱢᱟ ᱵᱩᱨᱩ ᱜᱷᱟᱱᱴᱟ ᱵᱟᱲᱮ ᱞᱟᱛᱟᱨ ᱨᱮ ᱴᱮᱸᱰ ᱞᱮᱫᱟ ᱦᱳ, ᱜᱩᱨᱩ ᱦᱚᱭ ᱴᱮᱸᱰ ᱞᱮᱫᱟ ᱦᱳ᱾ ᱦᱟᱭ ᱦᱟᱭ ᱟᱵᱚᱨᱮᱱ ᱠᱟᱢᱨᱩ ᱜᱩᱨᱩ ᱫᱚ ᱞᱩᱜᱩ ᱵᱩᱨᱩ ᱜᱷᱟᱱᱴᱟ ᱵᱟᱲᱮ ᱞᱟᱛᱟᱨ ᱨᱮ ᱟᱠᱷᱲᱟ ᱞᱮᱫᱟ ᱦᱳ, ᱜᱩᱨᱩ ᱦᱚᱭ ᱟᱠᱷᱲᱟ ᱞᱮᱫᱟ ᱦᱳ᱾ ᱦᱚᱸ ᱱᱚᱝᱠᱟ ᱦᱟᱸᱜ ᱱᱚᱣᱟ ᱥᱮᱨᱮᱧ᱾ ᱟᱪᱪᱷᱟ, ᱜᱩᱨᱩ ᱵᱟ, ᱟᱪᱪᱷᱟ, ᱱᱚᱰᱮ ᱱᱟᱥᱮᱭᱟᱜ ᱱᱚᱛᱮ ᱞᱟᱝ ᱪᱟᱞᱟᱣ ᱧᱚᱜᱚᱜᱼᱟ᱾ ᱦᱮᱸ᱾ ᱚᱱᱟ ᱛᱷᱚᱲᱟ ᱵᱟᱝ ᱠᱞᱤᱭᱟᱨᱚᱜ ᱠᱟᱱᱟ, ᱵᱚᱞᱮ ᱚᱠᱟ ᱫᱚ ᱟᱵᱚᱣᱟᱜ ᱱᱚᱣᱟ ᱫᱟᱸᱥᱟᱭ ᱨᱮᱭᱟᱜ ᱢᱮᱱ ᱡᱚᱥ ᱠᱟᱛᱷᱟ, ᱢᱮᱱ ᱡᱚᱥ ᱠᱟᱛᱷᱟ ᱫᱚ ᱪᱮᱫ ᱠᱟᱱᱟ? ᱵᱚᱞᱮ ᱚᱱᱟ ᱡᱮᱭᱥᱮ ᱚᱱᱮ ᱩᱱᱤ ᱠᱟᱢᱨᱩ ᱜᱩᱨᱩ ᱚᱱᱮ ᱢᱟᱱᱛᱟᱨ ᱮ ᱪᱮᱫ ᱟᱠᱚ, ᱚᱱᱟ ᱠᱟᱱᱟ ᱥᱮ ᱚᱠᱟᱴᱟᱜ? ᱦᱮᱸ, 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 ᱚᱱᱟ ᱠᱟᱱ ᱜᱮᱭᱟ᱾ ᱟᱥᱚᱞ ᱢᱮᱱ ᱡᱤᱱᱤᱥ ᱫᱚ ᱠᱟᱢᱨᱩ ᱜᱩᱨᱩ ᱚᱱᱟ ᱚᱠᱟᱭ ᱢᱟᱱᱛᱟᱨ ᱮ ᱪᱮᱫ ᱟᱫ ᱠᱚ ᱩᱱᱠᱩ, ᱟᱨ ᱩᱱᱤ ᱫᱚᱭ ᱫᱩᱲᱩᱵ ᱞᱮᱫ ᱠᱚᱣᱟ ᱚᱱᱟ ᱨᱩᱦᱱᱤ ᱨᱮ, 13 ᱨᱩᱦᱱᱤ ᱨᱮ ᱩᱱᱤ ᱫᱚᱭ ᱫᱩᱲᱩᱵ ᱞᱮᱫ ᱠᱚᱣᱟ ᱟᱡ ᱨᱮᱱ ᱪᱮᱞᱟ ᱠᱚᱲᱟ᱾ ᱟᱨ ᱱᱚᱜᱼᱚ ᱱᱚᱣᱟ ᱠᱚ ᱞᱟᱡ ᱦᱟᱹᱥᱩ, ᱵᱚᱦᱚᱜ ᱦᱟᱹᱥᱩ, ᱱᱚᱣᱟ ᱠᱚ ᱢᱚᱱ ᱢᱚᱱᱛᱚᱨ ᱵᱤᱥ ᱯᱷᱮᱰᱚᱜ ᱞᱟᱹᱜᱤᱫ ᱛᱮᱜᱮ ᱩᱱᱤ ᱫᱚ ᱪᱮᱫ ᱞᱮᱫ ᱠᱚᱣᱟ᱾ ᱫᱟᱸᱥᱟᱭ ᱨᱮᱭᱟᱜ ᱫᱚ᱾ ᱫᱟᱸᱥᱟᱭ ᱫᱚ ᱚᱱᱟ ᱠᱟᱱᱟ, ᱵᱚᱞᱮ ᱚᱠᱟ ᱫᱚ ᱱᱚᱣᱟ ᱵᱤᱧ ᱵᱤᱥ, ᱠᱤᱫᱤᱧ ᱵᱤᱥ, ᱞᱟᱡ ᱦᱟᱹᱥᱩ, ᱵᱚᱦᱚᱜ ᱦᱟᱹᱥᱩ, ᱰᱟᱸᱰᱟ ᱦᱟᱹᱥᱩ, ᱰᱟᱸᱰᱟ ᱦᱟᱹᱥᱩ, ᱜᱩᱱᱴᱷᱤ ᱦᱟᱹᱥᱩ ᱠᱚ᱾ ᱜᱩᱱᱴᱷᱤ ᱦᱟᱹᱥᱩ ᱥᱮ ᱦᱚᱲᱢᱚ ᱨᱮᱭᱟᱜ ᱟᱹᱰᱤ ᱩᱛᱟᱹᱨ ᱫᱩᱠ ᱛᱟᱠᱞᱤᱯ, ᱱᱚᱣᱟ ᱨᱮᱭᱟᱜ ᱢᱚᱱᱛᱚᱨ ᱠᱚ, ᱱᱚᱣᱟ ᱠᱚᱭ ᱪᱮᱫ ᱟᱠᱚ ᱛᱟᱦᱮᱱᱟ᱾ ᱦᱮᱸ, ᱱᱚᱣᱟ ᱠᱚᱭ ᱪᱮᱫ ᱟᱠᱚ ᱵᱚᱞᱮ ᱛᱟᱦᱮᱱᱟ᱾ ᱱᱚᱣᱟ ᱟᱵᱚᱣᱟᱜ ᱱᱚᱣᱟ ᱫᱩᱠ ᱛᱟᱠᱞᱤᱯ ᱚᱠᱟ ᱞᱮᱠᱟ ᱛᱮᱵᱚᱱ ᱨᱟᱲᱮᱡᱟ᱾ ᱦᱮᱸ, ᱚᱠᱟ ᱞᱮᱠᱟ ᱛᱮᱵᱚᱱ ᱨᱟᱲᱮᱡᱟ᱾ ᱱᱤᱛᱚᱜ ᱟᱢ ᱪᱟᱞᱟᱜ ᱠᱷᱟᱡ ᱦᱚᱨ, ᱛᱚᱵᱮ ᱪᱮᱫ ᱞᱮᱠᱟᱢ ᱵᱟᱸᱫᱷᱚᱱᱟ, ᱚᱱᱟ ᱦᱚᱸ ᱢᱮᱱᱟᱜᱼᱟ᱾ ᱦᱮᱸ, ᱦᱚᱭ ᱦᱤᱸᱥᱤᱫ ᱚᱠᱟ ᱞᱮᱠᱟ ᱵᱟᱡᱟᱜᱼᱟ, ᱚᱱᱟ ᱠᱚᱨᱮᱱᱟᱜ ᱪᱮᱫ ᱞᱮᱠᱟ, ᱥᱮ ᱵᱟᱝ? ᱦᱮᱸ, ᱟᱢ ᱦᱟᱱᱟ ᱟᱛᱳᱢ ᱪᱟᱞᱟᱜ ᱠᱟᱱᱟ, ᱚᱱᱟ ᱟᱛᱳ ᱨᱮ ᱨᱩᱣᱟᱹ ᱦᱟᱹᱥᱩ ᱢᱮᱱᱟᱜᱼᱟ, ᱛᱚᱵᱮ ᱚᱱᱟ ᱨᱩᱣᱟᱹ ᱦᱟᱹᱥᱩ ᱛᱚᱵᱮ ᱟᱢ ᱪᱤᱠᱟᱛᱮ ᱵᱟᱝ ᱧᱟᱢ ᱢᱮᱭᱟ, ᱚᱱᱟ ᱨᱮᱭᱟᱜ ᱢᱚᱱᱛᱚᱨ ᱦᱚᱸ ᱢᱮᱱᱟᱜᱼᱟ᱾ ᱱᱤᱛᱚᱜ ᱦᱟᱸᱜ ᱪᱟᱭᱟ ᱚᱱᱟ ᱦᱩᱲᱩ ᱠᱚ ᱡᱚᱢ ᱮᱫᱟ, ᱚᱱᱟ ᱢᱚᱱᱛᱚᱨ ᱞᱮᱠᱟ ᱚᱱᱟ ᱦᱚᱸ, ᱚᱱᱟ ᱨᱮᱭᱟᱜ ᱦᱚᱸ ᱢᱚᱱᱛᱚᱨ ᱢᱮᱱᱟᱜᱼᱟ᱾ ᱦᱮᱸ, ᱢᱚᱱᱛᱚᱨ ᱢᱮᱱᱟᱜᱼᱟ᱾ ᱚᱱᱟ ᱦᱚᱸ ᱪᱟᱭᱟ ᱩᱱᱠᱩ ᱦᱟᱸᱜ ᱚᱱᱟ ᱦᱩᱲᱩ ᱵᱟᱠᱚ ᱡᱚᱢᱟ᱾ ᱡᱚᱛᱚ ᱞᱮᱠᱟᱱᱟᱜ ᱦᱚᱸᱜᱼᱚ ᱱᱚᱰᱮ ᱠᱟᱱᱟ ᱢᱩᱞ ᱤᱭᱟᱹ ᱫᱚ ᱫᱟᱸᱥᱟᱭ ᱨᱮᱭᱟᱜ ᱫᱚ᱾ ᱛᱚᱵᱮ ᱱᱚᱰᱮ ᱜᱩᱨᱩ ᱵᱟ ᱟᱨ ᱱᱟᱥᱮᱱᱟᱜ ᱵᱚᱞᱮ ᱱᱚᱰᱮ ᱞᱟᱝ ᱜᱟᱞᱢᱟᱨᱟᱣ ᱧᱚᱜᱟ᱾ ᱵᱚᱞᱮ ᱟᱢ ᱢᱟ ᱱᱚᱜᱼᱚᱭ ᱮᱢ ᱞᱟᱹᱭ ᱠᱮᱫᱟ ᱡᱮ ᱚᱠᱟ ᱱᱚᱣᱟ ᱫᱟᱸᱥᱟᱭ ᱨᱮᱭᱟᱜ ᱡᱚᱥ ᱠᱟᱛᱷᱟ, ᱟᱵᱚᱣᱟᱜ ᱦᱚᱲᱢᱚ ᱨᱮᱭᱟᱜ ᱫᱩᱠ ᱛᱟᱠᱞᱤᱯ, ᱚᱠᱟ ᱫᱚ ᱵᱤᱧ ᱵᱤᱥ, ᱠᱤᱫᱤᱧ ᱵᱤᱥ, ᱵᱤᱧ ᱮ ᱡᱚᱴᱮᱫ ᱢᱮᱭᱟ ᱥᱮ ᱠᱤᱫᱤᱧ ᱠᱚ ᱪᱤᱞᱤ ᱠᱚ ᱡᱚᱴᱮᱫ ᱠᱮᱫ ᱢᱮᱠᱷᱟᱡ ᱵᱤᱥ ᱨᱟᱠᱟᱵᱼᱟ᱾ ᱟᱫᱚ ᱱᱚᱣᱟ ᱠᱚ ᱚᱠᱟ ᱞᱮᱠᱟ ᱛᱮᱵᱚᱱ ᱵᱟᱧᱪᱟᱜᱼᱟ, ᱚᱠᱟ ᱞᱮᱠᱟ ᱛᱮᱵᱚᱱ ᱱᱚᱣᱟ ᱵᱚᱱ ᱪᱟᱵᱟᱭᱟ, ᱚᱱᱟ ᱠᱚ ᱨᱮᱭᱟᱜ ᱨᱟᱱ ᱥᱮ ᱞᱟᱡ ᱦᱟᱹᱥᱩ, ᱵᱚᱦᱚᱜ ᱦᱟᱹᱥᱩ ᱥᱮ ᱮᱢᱟᱱ ᱛᱮᱭᱟᱜ ᱦᱚᱲᱢᱚ ᱨᱮᱭᱟᱜ ᱫᱩᱠ ᱛᱟᱠᱞᱤᱯ ᱥᱮ ᱚᱠᱟ ᱠᱷᱚᱱ ᱦᱚᱭ ᱦᱤᱸᱥᱤᱫ ᱵᱟᱡᱟᱜᱼᱟ, ᱪᱮᱫ ᱠᱚ, ᱱᱚᱣᱟ ᱠᱚ ᱠᱷᱚᱱ ᱚᱠᱟ ᱞᱮᱠᱟ ᱛᱮᱵᱚᱱ ᱵᱟᱧᱪᱟᱜᱼᱟ, ᱱᱚᱣᱟ ᱨᱮᱭᱟᱜ ᱵᱚᱞᱮ ᱚᱠᱟᱭ ᱞᱟᱹᱭᱟᱫ ᱠᱚ ᱛᱟᱦᱮᱸᱫ ᱠᱟᱢᱨᱩ ᱜᱩᱨᱩ, ᱱᱚᱣᱟ ᱠᱚ ᱵᱤᱫᱽᱭᱟᱭ ᱦᱟᱹᱴᱤᱧ ᱞᱮᱫ, ᱱᱚᱣᱟ ᱟᱢ ᱱᱚᱣᱟ ᱫᱟᱸᱥᱟᱭ ᱨᱮᱭᱟᱜ ᱟᱥᱚᱞ ᱡᱚᱥ ᱠᱟᱛᱷᱟᱢ ᱞᱟᱹᱭ ᱠᱮᱫᱟ, ᱥᱮ ᱵᱟᱝ? ᱦᱮᱸ, ᱦᱮᱸ, ᱟᱨ ᱚᱱᱮ ᱦᱟᱸᱜ ᱠᱚ ᱪᱟᱞᱟᱣ ᱞᱮᱱ ᱚᱱᱟ ᱵᱤᱨ ᱛᱮ ᱚᱱᱟ ᱨᱟᱱ ᱟᱹᱜᱩ, ᱚᱱᱟ ᱫᱚᱭ ᱞᱟᱹᱭᱟᱫ ᱠᱚ ᱛᱟᱦᱮᱱᱟ᱾ ᱱᱚᱣᱟ ᱫᱚ ᱱᱚᱣᱟ ᱨᱮ ᱞᱟᱜᱟᱜᱼᱟ, ᱱᱚᱣᱟ ᱫᱚ ᱱᱚᱣᱟ ᱨᱮ ᱞᱟᱜᱟᱜᱼᱟ, ᱱᱚᱣᱟ ᱫᱚ ᱱᱚᱣᱟ ᱨᱮ ᱞᱟᱜᱟᱜᱼᱟ᱾ ᱚᱱᱠᱟ ᱟᱫᱚ ᱢᱚᱱᱛᱚᱨ ᱥᱟᱶ ᱥᱟᱶᱛᱮ ᱚᱱᱟ ᱨᱟᱱ ᱠᱚ, ᱨᱮᱦᱮᱫ ᱨᱟᱱ ᱠᱚ ᱚᱱᱟ ᱠᱚᱭ ᱞᱟᱹᱭᱟᱫ ᱠᱚ ᱛᱟᱦᱮᱱᱟ᱾ ᱦᱮᱸ, ᱡᱚᱛᱚᱭ ᱞᱟᱹᱭᱟᱫ ᱠᱚ᱾ ᱱᱚᱣᱟ ᱠᱚ ᱠᱟᱱᱟ ᱟᱥᱚᱞ ᱫᱟᱸᱥᱟᱭ ᱨᱮᱭᱟᱜ ᱟᱥᱚᱞ ᱡᱚᱥ ᱛᱮᱫ ᱠᱟᱛᱷᱟ ᱫᱚ᱾ ᱦᱮᱸ, ᱡᱚᱥ ᱵᱚᱞᱮ ᱛᱮᱫ ᱚᱠᱟ ᱠᱟᱛᱷᱟ ᱫᱚ᱾ ᱞᱮᱠᱟᱛᱮ ᱟᱵᱚ ᱵᱚᱱ ᱵᱟᱧᱪᱟᱜᱼᱟ, ᱦᱚᱲᱢᱚ ᱨᱮᱭᱟᱜ ᱱᱚᱣᱟ ᱠᱚ ᱟᱵᱚᱣᱟᱜ ᱫᱩᱠ ᱛᱟᱠᱞᱤᱯ ᱪᱤᱠᱟᱹ ᱛᱮᱵᱚᱱ ᱥᱟᱦᱟᱭᱟ᱾ ᱦᱮᱸ, ᱱᱚᱜᱼᱚᱭ ᱱᱤᱭᱟᱹ ᱠᱟᱱ ᱜᱮᱭᱟ ᱛᱚ᱾ ᱦᱮᱸ, ᱟᱫᱚ ᱱᱚᱰᱮ ᱟᱨᱦᱚᱸ ᱟᱹᱰᱤ ᱛᱮᱫ ᱦᱚᱲ, ᱟᱭᱢᱟ ᱰᱷᱮᱨ ᱦᱚᱲ ᱜᱮ ᱱᱚᱣᱟᱧ ᱟᱸᱡᱚᱢ ᱟᱠᱟᱫ ᱠᱚᱣᱟ, ᱱᱚᱣᱟ ᱠᱚ ᱞᱟᱹᱭᱟ, ᱵᱚᱞᱮ ᱫᱩᱠ ᱫᱟᱸᱥᱟᱭ, ᱟᱵᱚᱣᱟᱜ ᱫᱚ ᱫᱩᱠ ᱫᱟᱸᱥᱟᱭ ᱠᱟᱱᱟ᱾ ᱟᱫᱚ ᱱᱚᱣᱟ ᱨᱩᱣᱟᱹ ᱦᱟᱹᱥᱩ ᱵᱚᱱ ᱪᱟᱵᱟᱭ, ᱱᱚᱣᱟ ᱫᱩᱠ ᱫᱟᱸᱥᱟᱭ, ᱥᱮ ᱟᱵᱚ ᱡᱟᱦᱟᱸ ᱤᱭᱟᱹ ᱨᱮ, ᱱᱚᱣᱟ ᱨᱮ ᱠᱚ ᱪᱮᱫ ᱵᱚᱱ ᱪᱤᱠᱟ ᱞᱮᱱᱛᱮ ᱠᱚ ᱢᱮᱱᱟ ᱫᱩᱠ ᱫᱟᱸᱥᱟᱭ, ᱟᱵᱚᱣᱟᱜ ᱫᱚ ᱤᱭᱟᱹ ᱥᱩᱠ ᱫᱟᱸᱥᱟᱭ ᱫᱚ ᱵᱟᱝ ᱠᱟᱱᱟ, ᱮᱱᱮᱡ ᱥᱮᱨᱮᱧ ᱫᱚ, ᱱᱚᱣᱟ ᱫᱚ ᱫᱩᱠ ᱫᱟᱸᱥᱟᱭ ᱠᱟᱱᱟ, ᱟᱵᱚ ᱫᱚ ᱫᱩᱠ ᱛᱮᱵᱚᱱ ᱤᱭᱟᱹ ᱞᱮᱱᱟ᱾ ᱟᱫᱚ ᱚᱠᱟᱴᱟᱜ? ᱵᱟᱝ, ᱵᱟᱝ, ᱮᱠᱫᱚᱢ ᱯᱟᱹᱦᱤᱞ ᱠᱟᱢᱨᱩ ᱜᱩᱨᱩ ᱱᱚᱣᱟ ᱟᱵᱚᱣᱟᱜ ᱱᱚᱣᱟ ᱠᱚ ᱡᱤᱱᱤᱥ ᱪᱟᱵᱟᱭ ᱞᱟᱹᱜᱤᱫ ᱛᱮ ᱩᱱᱤ ᱫᱚᱭ ᱫᱩᱲᱩᱵ ᱞᱮᱫ ᱠᱚᱣᱟ ᱟᱨ ᱢᱟᱱᱛᱟᱨ ᱮ ᱪᱮᱫ ᱟᱫ ᱠᱚ ᱛᱟᱦᱮᱱᱟ᱾ ᱦᱮᱸ, ᱱᱤᱛᱚᱜ ᱫᱚ ᱪᱮᱫ ᱮᱢ ᱢᱮᱱᱟ, ᱟᱭᱢᱟ ᱨᱚᱠᱚᱢ ᱠᱚ ᱟᱠᱚᱣᱟᱜ ᱚᱱᱟ ᱯᱚᱭᱥᱟ ᱞᱳᱵᱷ ᱤᱭᱟᱹᱛᱮ ᱱᱚᱣᱟ ᱨᱮᱠᱚ ᱞᱟᱹᱭᱫᱟ, ᱢᱮᱱᱠᱷᱟᱱ ᱟᱥᱚᱞ ᱫᱚ ᱱᱚᱰᱮ ᱢᱟᱱᱛᱟᱨ ᱮ ᱪᱮᱫ ᱠᱟᱜ ᱠᱚᱣᱟ᱾ ᱟᱨ ᱪᱮᱫ ᱞᱮᱠᱟᱭ ᱨᱩᱢ ᱞᱮᱫ ᱠᱚᱣᱟ, ᱚᱱᱟ ᱦᱚᱸ ᱢᱮᱱᱟᱜᱼᱟ᱾ ᱚᱱᱟᱢ ᱥᱮᱨᱮᱧ ᱠᱷᱟᱡ ᱜᱮ ᱨᱩᱢᱩᱜᱼᱟ᱾ ᱟᱫᱚ ᱢᱟᱱ ᱞᱤᱭᱟ ᱟᱞᱟᱝ ᱱᱤᱛᱚᱜ ᱤᱧ ᱱᱚᱣᱟᱧ ᱰᱟᱠᱟᱣ ᱠᱚᱣᱟ ᱵᱚᱸᱜᱟ, ᱛᱚᱵᱮ ᱡᱟᱦᱟᱸᱭ ᱠᱚ ᱟᱸᱡᱚᱢ ᱠᱷᱟᱡ ᱫᱚᱭ ᱨᱩᱢᱩᱜᱼᱟ ᱚᱱᱛᱮ ᱨᱮ᱾ ᱨᱩᱢᱩᱜᱼᱟ, ᱦᱮᱸ᱾ ᱦᱮᱸ, ᱱᱤᱛᱚᱜ ᱦᱚᱲ ᱵᱟᱠᱚ ᱯᱟᱹᱛᱭᱟᱹᱜᱼᱟ᱾ ᱟᱫᱚ ᱛᱚᱵᱮ ᱤᱧ ᱱᱚᱣᱟᱧ ᱥᱮᱨᱮᱧᱤᱧ ᱟᱲᱟᱜ ᱠᱮᱫᱟ, ᱱᱚᱣᱟ ᱰᱟᱠᱟᱣ ᱥᱮᱨᱮᱧ, ᱟᱢ ᱚᱸᱰᱮᱢ ᱨᱩᱢᱩᱜᱼᱟ, ᱱᱚᱣᱟ ᱥᱮᱨᱮᱧᱮᱢ ᱟᱸᱡᱚᱢᱟ᱾ ᱟᱸᱡᱚᱢ ᱞᱮᱠᱷᱟᱱ ᱮᱢ ᱨᱩᱢᱩᱜᱼᱟ᱾ ᱦᱮᱸ, ᱨᱩᱢ ᱩᱛᱟᱹᱨᱚᱜᱼᱟ᱾ ᱡᱟᱦᱟᱸ ᱦᱚᱭᱛᱳ ᱚᱲᱟᱜ ᱥᱮᱫ ᱨᱮᱢ ᱛᱟᱦᱮᱱᱟ, ᱟᱪᱪᱷᱟ, ᱜᱩᱨᱩ ᱵᱟ, ᱟᱨᱦᱚᱸ ᱱᱚᱰᱮ ᱠᱷᱚᱡ ᱱᱚᱛᱮ ᱞᱟᱝ ᱪᱟᱞᱟᱣ ᱧᱚᱜᱚᱜᱼᱟ᱾ ᱵᱚᱞᱮ ᱡᱮᱭᱥᱮ ᱱᱤᱛᱚᱜ ᱱᱚᱜᱼᱚᱭ ᱱᱤᱛᱚᱜ ᱢᱟ ᱫᱮᱵᱤ ᱛᱤᱭᱟᱹᱜ ᱟᱠᱟᱱᱟ, ᱟᱨ ᱱᱚᱜᱼᱚᱭ ᱠᱚ ᱫᱮᱵᱤᱭᱮᱫ ᱠᱚᱣᱟ ᱫᱤᱥᱚᱢ ᱨᱮ, ᱱᱚᱜᱼᱚᱭ ᱠᱚ ᱫᱮᱵᱤᱭᱮᱫ ᱠᱚᱣᱟ᱾ ᱟᱨ ᱫᱮᱵᱤ ᱫᱟᱸᱥᱟᱭ ᱫᱩᱲᱩᱵ ᱠᱟᱛᱮ ᱪᱮᱞᱟ ᱠᱚᱲᱟ ᱠᱚ ᱚᱸᱰᱮ ᱫᱮᱵᱤ ᱴᱟᱺᱰᱤ, ᱚᱸᱰᱮ ᱟᱠᱷᱲᱟ ᱠᱚ ᱤᱫᱤᱭᱟ, ᱚᱸᱰᱮ ᱠᱚ ᱮᱱᱮᱡᱚᱜᱼᱟ, ᱚᱸᱰᱮ ᱠᱚ ᱨᱩᱢᱩᱜᱼᱟ, ᱚᱸᱰᱮ ᱠᱚ ᱪᱟᱞᱟᱜᱼᱟ ᱫᱮᱵᱤ ᱴᱷᱮᱡ᱾ ᱟᱫᱚ ᱟᱹᱠᱷᱤᱨ ᱫᱚ ᱟᱵᱚ ᱱᱚᱣᱟ ᱫᱮᱵᱤ ᱥᱚᱸᱜᱮ ᱪᱮᱫ ᱥᱟᱹᱜᱟᱹᱭ ᱢᱮᱱᱟᱜᱼᱟ? ᱱᱚᱣᱟ ᱫᱟᱸᱥᱟᱭ ᱟᱨ ᱫᱮᱵᱤ ᱥᱚᱸᱜᱮ ᱪᱮᱫ ᱥᱟᱹᱜᱟᱹᱭ ᱢᱮᱱᱟᱜᱼᱟ? ᱚᱸᱰᱮ ᱵᱚᱱ ᱪᱟᱞᱟᱜ ᱠᱟᱱ? ᱦᱮᱸ, ᱚᱸᱰᱮ ᱵᱚᱱ ᱪᱟᱞᱟᱜ ᱠᱟᱱ᱾ ᱱᱤᱛᱚᱜ ᱱᱚᱝᱠᱟᱧ ᱧᱮᱞ ᱵᱟᱲᱟ ᱟᱠᱟᱫ ᱠᱚᱣᱟ, ᱱᱚᱜᱼᱚᱭ ᱱᱤᱛᱚᱜ ᱠᱚ ᱡᱟᱦᱟᱸᱭ ᱜᱮᱠᱚ ᱟᱠᱷᱲᱟ ᱠᱚ ᱵᱮᱱᱟᱣ ᱟᱠᱟᱫ, ᱟᱨ ᱪᱮᱞᱟ ᱠᱚᱲᱟ ᱠᱚ ᱚᱸᱰᱮ ᱠᱚ ᱪᱟᱞᱟᱜᱼᱟ, ᱫᱟᱸᱥᱟᱭ ᱠᱚ ᱮᱱᱮᱡᱼᱟ, ᱥᱮ ᱮᱱᱛᱮ ᱠᱚ ᱚᱸᱰᱮ ᱠᱚ ᱨᱩᱢ ᱪᱟᱞᱟᱜᱼᱟ ᱫᱮᱵᱤ ᱤᱭᱟᱹ ᱨᱮ, ᱚᱸᱰᱮ ᱫᱮᱵᱤ ᱚᱲᱟᱜ ᱴᱷᱮᱡ ᱦᱚᱸ ᱚᱸᱰᱮ ᱠᱚ ᱨᱩᱢ ᱪᱟᱞᱟᱜᱼᱟ, ᱚᱸᱰᱮ ᱫᱷᱩᱯ ᱫᱷᱩᱬᱟᱹ ᱡᱚᱢ ᱠᱟᱛᱮ ᱠᱚ ᱨᱩᱣᱟᱹᱲᱚᱜᱼᱟ, ᱟᱨ ᱵᱚᱸᱜᱟ ᱠᱚᱠᱚ ᱨᱩᱢ ᱠᱚᱣᱟ ᱟᱨ ᱥᱮ ᱚᱸᱰᱮ ᱫᱟᱸᱥᱟᱭ ᱠᱚ ᱮᱱᱮᱡᱼᱟ᱾ ᱟᱫᱚ ᱟᱹᱠᱷᱤᱨ ᱫᱚ ᱟᱵᱚᱣᱟᱜ ᱱᱚᱣᱟ ᱫᱮᱵᱤ ᱥᱚᱸᱜᱮ ᱪᱮᱫ ᱥᱟᱹᱜᱟᱹᱭ ᱢᱮᱱᱟᱜᱼᱟ? ᱱᱚᱣᱟ ᱫᱚ ᱠᱚ ᱚᱠᱟ ᱫᱚᱠᱚ ᱞᱟᱹᱭ ᱟᱠᱟᱫ ᱦᱟᱸᱜ, ᱤᱱᱟᱹᱜᱮ ᱦᱟᱸᱜ ᱤᱧ ᱞᱟᱹᱭ ᱟᱸᱡᱚᱢ ᱵᱚᱱ ᱠᱟᱱᱟ ᱤᱧ ᱥᱮᱫ ᱠᱷᱚᱡ ᱫᱚ᱾ ᱟᱨ ᱯᱟᱥᱮᱡ ᱟᱨᱦᱚᱸ ᱛᱤᱱᱟᱹᱜ ᱦᱟᱸᱜ ᱠᱚ ᱵᱟᱲᱟᱭᱟ ᱦᱟᱸᱜ, ᱩᱱᱠᱩ ᱦᱟᱸᱜ ᱪᱮᱫ ᱞᱮᱠᱟ ᱠᱚ ᱞᱟᱹᱭᱟ ᱦᱟᱸᱜ᱾ ᱟᱫᱚ ᱚᱠᱟ ᱫᱚ ᱱᱩᱭ ᱫᱮᱵᱤ ᱦᱟᱸᱜ, ᱫᱮᱵᱤ ᱫᱚ ᱫᱚᱡᱽ ᱯᱨᱚᱡᱟᱯᱚᱛᱤ ᱨᱮᱱ ᱠᱩᱲᱤ ᱠᱟᱱᱟᱭ᱾ ᱟᱨ ᱚᱠᱚᱭ ᱫᱚ ᱦᱟᱸᱜ ᱱᱩᱭ ᱢᱟᱦᱤᱥᱤ ᱟᱥᱩᱨ ᱵᱚᱱ ᱢᱮᱛᱟᱭ ᱠᱟᱱ, ᱱᱩᱭ ᱫᱚ ᱢᱤᱫᱴᱮᱡ ᱨᱟᱠᱪᱷᱚᱥ ᱠᱟᱱᱟ᱾ ᱨᱟᱠᱪᱷᱚᱥ ᱠᱟᱱᱟ᱾ ᱦᱮᱸ᱾ ᱟᱫᱚ ᱟᱨ ᱱᱩᱭ ᱫᱮᱵᱤ ᱫᱚ ᱦᱟᱸᱜ ᱥᱤᱵ ᱥᱚᱸᱜᱮ ᱜᱮ ᱵᱟᱯᱞᱟ ᱫᱚ ᱦᱩᱭ ᱠᱟᱱ ᱛᱟᱭᱟ᱾ ᱟᱨ ᱱᱩᱭ ᱩᱱᱤ ᱥᱚᱸᱜᱮ ᱵᱟᱯᱞᱟ ᱞᱮᱱᱟ, ᱛᱚᱵᱮ ᱩᱱᱤ ᱫᱚ ᱦᱤᱢᱟᱞᱚᱭ ᱯᱚᱨᱵᱚᱛ ᱨᱮ ᱪᱟᱞᱟᱣ ᱞᱮᱱᱟ᱾ ᱟᱨ ᱚᱸᱰᱮ ᱪᱟᱞᱟᱣ ᱠᱟᱱ ᱛᱟᱦᱮᱱᱟ᱾ ᱛᱚᱵᱮ ᱩᱱ ᱡᱚᱠᱷᱚᱡ ᱫᱚ ᱱᱚᱝᱠᱟᱱ ᱡᱤᱱᱤᱥ ᱛᱟᱦᱮᱸ ᱠᱟᱱᱟ, ᱮᱱᱛᱮ ᱩᱱ ᱡᱚᱠᱷᱚᱡ ᱜᱟᱡᱟᱲ ᱧᱚᱜ ᱜᱮ᱾ ᱟᱫᱚ ᱦᱟᱱᱮ ᱥᱚᱛ ᱡᱩᱜᱽ ᱢᱟᱪᱷᱟ ᱨᱮᱭᱟᱜ ᱠᱟᱛᱷᱟ ᱠᱟᱱᱟ ᱱᱚᱣᱟ ᱦᱚᱸ, ᱚᱱᱟ ᱥᱚᱛᱚ ᱡᱩᱜᱽ ᱨᱮᱭᱟᱜ ᱠᱟᱱᱟ᱾ ᱟᱫᱚ ᱛᱚᱵᱮ ᱚᱸᱰᱮ ᱫᱮᱵᱚᱜᱚᱱ ᱠᱚ ᱧᱮᱞ ᱠᱮᱫᱮᱭᱟ, ᱢᱤᱫᱴᱮᱡ ᱠᱩᱲᱤ ᱦᱤᱢᱟᱞᱚᱭ ᱯᱚᱨᱵᱚᱛ ᱨᱮ ᱟᱹᱰᱤ ᱢᱚᱡᱽ ᱢᱮᱱᱟᱭᱟ᱾ ᱢᱮᱱᱟᱭᱟ᱾ ᱦᱮᱸ, ᱟᱫᱚ ᱚᱱᱮ ᱠᱚ ᱞᱟᱹᱭ ᱟᱫᱮᱭᱟ ᱱᱩᱭ ᱨᱟᱠᱪᱷᱚᱥ ᱫᱚ, ᱦᱮᱸ, ᱵᱚᱞᱮ ᱱᱚᱸᱰᱮ ᱟᱹᱰᱤ ᱢᱚᱡᱽ ᱠᱩᱲᱤ ᱢᱮᱱᱟᱭᱟ᱾ ᱟᱨ ᱱᱩᱭ ᱨᱟᱠᱪᱷᱚᱥ ᱫᱚ ᱱᱚᱝᱠᱟᱱᱤᱡ ᱮ ᱛᱟᱦᱮᱸ ᱠᱟᱱᱟ, ᱯᱮᱭᱟ ᱞᱳᱠ ᱨᱮ ᱵᱚᱞᱮ ᱚᱠᱪᱤᱞᱤ ᱜᱮ ᱵᱟᱠᱚ ᱫᱟᱲᱮᱜ ᱠᱟᱱ ᱛᱟᱦᱮᱱᱟ᱾ ᱥᱚᱨᱜᱮ ᱯᱩᱨᱤ ᱨᱮᱱ ᱦᱚᱸ, ᱯᱟᱛᱟᱞ ᱯᱩᱨᱤ ᱨᱮᱱ ᱦᱚᱸ, ᱟᱨ ᱡᱟᱞᱟᱯᱩᱨᱤ ᱨᱮᱱ ᱦᱚᱸ᱾ ᱥᱟᱱᱟᱢ ᱫᱮᱵ ᱱᱩᱭ ᱴᱷᱮᱡ ᱠᱚ ᱠᱟᱵᱽᱡᱟ ᱪᱟᱵᱟ ᱦᱚᱪᱚ ᱠᱟᱱ ᱛᱟᱦᱮᱱᱟ᱾ ᱟᱫᱚ ᱱᱩᱭ ᱫᱚ ᱟᱹᱰᱤ ᱵᱷᱟᱣ ᱮᱱᱛᱮ ᱯᱮᱭᱟ ᱞᱳᱠ ᱨᱮ ᱟᱡᱟᱜ ᱤᱭᱟᱹ ᱜᱮ ᱪᱟᱞᱟᱜ ᱠᱟᱱᱟ᱾ ᱟᱫᱚ ᱟᱡ ᱨᱮᱱ, ᱩᱱᱤ ᱠᱚ ᱞᱟᱹᱭ ᱫᱮ ᱠᱷᱟᱡ ᱫᱚ ᱟᱡ ᱨᱮᱱ ᱵᱟᱨᱭᱟ ᱫᱩᱛ ᱠᱤᱱ ᱛᱟᱦᱮᱸ ᱠᱟᱱᱟ᱾ ᱟᱨ ᱫᱩᱛ ᱮ ᱠᱩᱞ ᱠᱮᱫ ᱠᱤᱱᱟ, "ᱫᱩ ᱪᱟᱞᱟᱜ ᱵᱮᱱ ᱱᱚᱣᱟ ᱡᱟᱭᱜᱟ, ᱟᱨ ᱱᱩᱭ ᱢᱮᱛᱟᱭ ᱵᱮᱱ ᱵᱚᱞᱮ ᱩᱱᱤ ᱴᱷᱮᱡ ᱡᱟᱶᱟᱭᱚᱜ ᱞᱟᱹᱜᱤᱫ᱾" ᱦᱮᱸ, ᱚᱱᱟ ᱠᱟᱛᱷᱟ ᱫᱚ ᱢᱮᱱ ᱠᱟᱣᱫᱮᱭᱟ ᱠᱚ᱾ ᱛᱚᱵᱮ ᱩᱱᱤ ᱢᱮᱱᱫᱟ, "ᱤᱧ ᱫᱚ ᱵᱟᱹᱧ ᱨᱮᱵᱮᱱᱟ, ᱪᱮᱫᱟᱜ ᱤᱧ ᱨᱮᱱ ᱢᱮᱱᱟᱭᱟ ᱥᱤᱵ᱾" ᱦᱮᱸ, ᱦᱮᱸ᱾ ᱛᱚᱵᱮ ᱩᱱᱠᱤᱱ ᱵᱟᱹᱠᱤᱱ ᱵᱟᱛᱟᱣ ᱫᱟ, ᱩᱱᱤ ᱢᱮᱛᱟᱭ ᱠᱟᱱᱟ, "ᱵᱟᱭ ᱦᱤᱡᱩᱜ ᱨᱮᱦᱚᱸ ᱟᱵᱮᱱ ᱫᱚ ᱡᱟᱦᱟᱸ ᱛᱤᱱᱟᱹᱜ ᱞᱟᱹᱲᱦᱟᱹᱭ ᱠᱟᱛᱮ ᱨᱮᱦᱚᱸ ᱟᱹᱜᱩᱭ ᱵᱮᱱ᱾" ᱟᱹᱜᱩᱭᱮ ᱵᱮᱱ᱾ ᱦᱮᱸ, ᱛᱚᱵᱮ ᱱᱩᱭ ᱪᱮᱫ ᱮ ᱢᱮᱱ ᱠᱮᱫᱟ? ᱢᱮᱱ ᱠᱮᱫᱟᱭ, "ᱤᱧ ᱫᱚ ᱩᱱᱤ ᱢᱮᱱᱟᱭᱟ, ᱵᱟᱹᱧ ᱪᱟᱞᱟᱜᱼᱟ᱾ ᱛᱚᱵᱮ ᱵᱟᱯᱮ ᱵᱟᱛᱟᱣ ᱠᱷᱟᱡ ᱫᱚ ᱟᱯᱮ ᱤᱧ ᱥᱚᱸᱜᱮ ᱯᱮ ᱡᱩᱛ ᱫᱟᱲᱮᱭᱟᱜᱼᱟ᱾ ᱟᱫᱚ ᱡᱩᱛ ᱫᱟᱲᱮᱭᱟᱜᱼᱟ ᱯᱮ᱾" ᱟᱫᱚ ᱟᱨᱦᱚᱸ ᱠᱤᱱ ᱨᱩᱣᱟᱹᱲ ᱥᱮᱱ ᱱᱟ᱾ ᱛᱚᱵᱮ ᱨᱩᱣᱟᱹᱲ ᱥᱮᱱ ᱠᱟᱛᱮ ᱫᱚ ᱦᱟᱸᱜ ᱟᱹᱰᱤ ᱡᱷᱟᱹᱞ ᱪᱟᱞᱟᱜᱼᱟ, ᱟᱫᱚ ᱠᱷᱟᱴᱚ ᱧᱚᱜ ᱛᱮ ᱦᱟᱸᱜ ᱱᱚᱰᱮ᱾ ᱦᱮᱸ, ᱦᱮᱸ᱾ ᱛᱚᱵᱮ ᱚᱱᱮ ᱚᱱᱠᱟ ᱟᱭᱢᱟ ᱦᱚᱲ ᱠᱚ ᱦᱤᱡᱩᱜ, ᱟᱭᱢᱟ ᱦᱚᱲ ᱠᱚ ᱦᱤᱡᱩᱜᱼᱟ᱾ ᱟᱨ ᱛᱚᱵᱮ ᱟᱨ ᱚᱸᱰᱮ ᱫᱚᱭ ᱜᱚᱡ ᱠᱮᱫ ᱠᱚᱣᱟ᱾ ᱦᱮᱸ, ᱜᱚᱡ ᱠᱮᱫ ᱠᱚᱣᱟ᱾ ᱦᱮᱸ, ᱟᱭᱢᱟᱭ ᱜᱚᱡ ᱠᱮᱫ ᱠᱚᱣᱟ ᱩᱱᱤ ᱨᱮᱱ ᱥᱮᱱᱟ᱾ ᱟᱨ ᱩᱱᱤ ᱚᱠᱚᱭ ᱨᱟᱠᱪᱷᱚᱥ ᱠᱚ ᱩᱱᱤ ᱛᱟᱦᱮᱸ ᱠᱟᱱᱟ ᱢᱟᱦᱤᱥᱟᱥᱩᱨ, ᱩᱱᱤ ᱨᱮᱱ ᱦᱚᱸ ᱟᱭᱢᱟ ᱥᱮᱱᱟ ᱠᱚ ᱛᱟᱦᱮᱸ ᱠᱟᱱᱟ᱾ ᱩᱱᱤ ᱦᱚᱸᱭ ᱜᱚᱡ ᱠᱮᱫ ᱠᱚᱣᱟ᱾ ᱛᱚᱵᱮ ᱱᱩᱭ ᱫᱚ ᱚᱠᱚᱭᱮ ᱫᱮᱵᱤ, ᱟᱨ ᱩᱱᱤ ᱫᱚ ᱦᱤᱢᱟᱞᱚᱭ ᱯᱚᱨᱵᱚᱛ ᱨᱮ ᱩᱱᱤ ᱛᱟᱹᱨᱩᱵ ᱴᱷᱮᱡ ᱜᱮ ᱫᱮᱡ ᱠᱟᱱ ᱛᱟᱦᱮᱱᱟ᱾ ᱟᱨ ᱛᱟᱹᱨᱩᱵ ᱚᱠᱟᱨᱮᱭ ᱧᱟᱢ ᱞᱮᱫᱮᱭᱟ, ᱱᱚᱣᱟ ᱦᱟᱸᱜ ᱫᱤᱥᱚᱢ ᱦᱚᱲ ᱫᱚ ᱵᱟᱠᱚ ᱵᱟᱲᱟᱭᱟ᱾ ᱵᱟᱠᱚ ᱵᱟᱲᱟᱭᱟ᱾ ᱟᱫᱚ ᱛᱮᱦᱮᱧ ᱢᱟ ᱟᱪᱪᱷᱟ ᱱᱚᱣᱟ ᱦᱚᱸᱧ ᱞᱟᱹᱭ ᱠᱚᱣᱟ᱾ ᱛᱟᱹᱨᱩᱵ ᱫᱚ ᱦᱟᱸᱜ ᱩᱱᱤ ᱫᱮᱡᱚᱜ ᱞᱟᱹᱜᱤᱫ ᱟᱨ ᱩᱱᱤ ᱛᱮ ᱪᱟᱞᱟᱜ ᱞᱟᱹᱜᱤᱫ ᱦᱤᱢᱟᱞᱚᱭ ᱜᱮ ᱩᱱᱤ ᱛᱟᱹᱨᱩᱵ ᱫᱚᱭ ᱮᱢ ᱠᱟᱣᱫᱮᱭᱟ᱾ ᱦᱤᱢᱟᱞᱚᱭ ᱜᱮ᱾ ᱦᱮᱸ, ᱦᱤᱢᱟᱞᱚᱭ ᱜᱮ᱾ ᱛᱚᱵᱮ ᱪᱮᱫ ᱪᱤᱠᱟᱭᱱᱟ? ᱛᱤᱦᱤᱧ ᱠᱟᱹᱞᱤ ᱦᱟᱸᱜ ᱚᱠᱟ ᱵᱚᱱ ᱧᱮᱞᱮ ᱠᱟᱱ, ᱟᱨ ᱩᱱᱤ ᱢᱚᱦᱤᱥᱟᱥᱩᱨ, ᱩᱱᱤ ᱦᱮᱡ ᱮᱱᱟ ᱛᱟᱭᱚᱢ ᱛᱮᱫᱚ ᱱᱩᱠᱩ ᱟᱡ ᱨᱮᱱᱮ ᱜᱚᱡ ᱤᱫᱤ ᱪᱟᱵᱟ ᱠᱮᱫ ᱠᱚ᱾ ᱟᱨ ᱵᱟᱨᱭᱟ ᱜᱟᱱ ᱠᱚ ᱡᱤᱣᱮᱫᱚᱜ ᱠᱟᱱᱟ, ᱠᱚ ᱞᱟᱹᱭᱟᱭ ᱠᱟᱱᱟ᱾ ᱛᱚᱵᱮ ᱩᱱᱤ ᱨᱟᱸᱜᱟᱣᱱᱟ, ᱛᱟᱦᱞᱮ ᱤᱧ ᱯᱮᱭᱟ ᱤᱭᱟᱹ ᱨᱮᱱ ᱵᱚᱞᱮ ᱩᱱᱤ ᱥᱟᱶ ᱵᱟᱯᱮ ᱫᱟᱲᱮᱜ ᱠᱟᱱᱟ᱾ ᱩᱱᱤ ᱦᱮᱡ ᱮᱱᱟ᱾ ᱛᱚᱵᱮ ᱱᱩᱭ ᱢᱟ 10ᱴᱤ ᱛᱤ ᱦᱩᱭᱱᱟ, 10ᱴᱤ ᱛᱤ, ᱟᱨ 10ᱴᱤ ᱛᱤ ᱦᱚᱸ ᱪᱮᱫᱟᱜ ᱦᱩᱭ ᱠᱟᱱᱟ? ᱱᱚᱣᱟ ᱫᱚ ᱫᱮᱵ ᱥᱮᱫ ᱠᱷᱚᱡ ᱱᱩᱭ ᱥᱚᱠᱛᱤ ᱠᱚ ᱮᱢᱟᱫᱮᱭᱟ᱾ ᱟᱨ ᱚᱱᱟᱜᱮ ᱜᱚᱴᱟ ᱩᱱᱤ ᱫᱚᱭ ᱮᱥᱮᱫ ᱠᱮᱫᱟ, ᱵᱚᱞᱮ ᱚᱠᱟ ᱥᱮᱫ ᱠᱷᱚᱡ ᱟᱢᱮᱢ ᱞᱟᱹᱲᱦᱟᱹᱭᱟ᱾ ᱞᱟᱦᱟ ᱫᱚ ᱩᱱᱤᱭᱟᱜ ᱫᱚ ᱵᱟᱨᱭᱟ ᱛᱤ ᱜᱮ ᱵᱟᱨᱭᱟ ᱛᱤ ᱜᱮ ᱛᱟᱦᱮᱸ ᱠᱟᱱ ᱛᱟᱭᱟ᱾ ᱦᱮᱸ, ᱛᱟᱭᱚᱢ ᱛᱮ ᱱᱩᱭ ᱫᱚ ᱥᱚᱠᱛᱤ ᱠᱚ ᱮᱢ ᱠᱟᱣᱫᱮᱭᱟ᱾ ᱥᱚᱠᱛᱤ ᱠᱚ ᱮᱢ ᱠᱟᱣᱫᱮᱭᱟ ᱚᱱᱟ ᱫᱚ᱾ ᱦᱮᱸ, ᱦᱮᱸ, ᱫᱮᱵᱟᱜ ᱫᱮᱵᱟᱜ ᱥᱚᱠᱛᱤ ᱠᱟᱱᱟ ᱚᱱᱟ ᱫᱚ᱾ ᱦᱮᱸ, 20ᱴᱤ ᱫᱮᱵᱟᱜ ᱥᱚᱠᱛᱤ ᱨᱮ ᱛᱤᱱᱟᱹᱜ ᱡᱚᱛᱚ ᱡᱤᱱᱤᱥ ᱚᱠᱟᱭ ᱫᱚᱭ ᱥᱟᱵ ᱠᱟᱜ, ᱟᱨᱦᱚᱸ ᱚᱱᱟ ᱥᱚᱠᱛᱤ ᱛᱮᱜᱮ ᱱᱩᱭ ᱫᱮᱵᱤ ᱫᱚᱠᱚ ᱵᱮᱱᱟᱣ ᱠᱟᱫᱮᱭᱟ᱾ ᱡᱚᱛᱚ ᱩᱵ, ᱢᱮᱫ, ᱡᱚᱛᱚ ᱱᱚᱣᱟ, ᱟᱨ ᱱᱚᱣᱟ ᱠᱚ ᱦᱚᱨᱚᱜ ᱟᱜ ᱠᱚ, ᱡᱚᱛᱚ᱾ ᱠᱤᱪᱨᱤᱡ ᱠᱚ, ᱦᱮᱸ᱾ ᱡᱚᱛᱚ᱾ ᱟᱨ ᱦᱟᱹᱱᱤ ᱫᱚ ᱦᱤᱢᱟᱞᱚᱭ ᱫᱚ ᱩᱱᱤ ᱤᱭᱟᱹᱭ ᱮᱢᱟᱫᱮᱭᱟ᱾ ᱛᱟᱹᱨᱩᱵ ᱮ ᱮᱢᱟᱫᱮᱭᱟ᱾ ᱦᱮᱸ᱾ ᱟᱫᱚ ᱦᱟᱸᱜ ᱱᱚᱰᱮ ᱦᱟᱸᱜ ᱛᱟᱹᱨᱩᱵ ᱪᱮᱫᱟᱜ ᱮ ᱪᱟᱦᱟᱵ ᱠᱟᱫᱟ, ᱟᱨ ᱢᱚᱦᱤᱥᱟᱥᱩᱨ ᱪᱮᱫᱟᱜ ᱮ ᱪᱟᱦᱟᱵ ᱠᱟᱫᱟ, ᱟᱫᱚ ᱦᱟᱸᱜ ᱱᱚᱰᱮᱧ ᱟᱹᱜᱩᱭᱮᱫᱟ᱾ ᱦᱮᱸ, ᱱᱚᱰᱮᱧ ᱟᱹᱜᱩ᱾ ᱡᱮ ᱚᱱᱮ ᱫᱮᱵᱤ ᱨᱮ ᱚᱱᱮ ᱵᱚᱱ ᱧᱮᱞᱮᱫ ᱠᱚ᱾ ᱦᱮᱸ, ᱧᱮᱞᱮᱫ ᱠᱚ᱾ ᱠᱚ ᱧᱮᱞᱚᱜᱚᱜ ᱠᱟᱱ, ᱦᱮᱸ᱾ ᱩᱱᱤ ᱛᱟᱹᱨᱩᱵ ᱦᱚᱸ ᱢᱮᱱᱟᱭᱟ᱾ ᱦᱮᱸ᱾ ᱟᱨ ᱟᱫᱚ ᱪᱮᱫᱟᱜ ᱦᱟᱸᱜ ᱟᱵᱚ ᱦᱚᱲ ᱦᱚᱸᱵᱚᱱ ᱦᱤᱡᱩᱜ ᱠᱟᱱᱟ ᱦᱟᱸᱜ? ᱦᱮᱸ, ᱟᱨ ᱩᱱᱤ ᱢᱚᱦᱤᱥᱟᱥᱩᱨᱮᱢ ᱞᱟᱹᱭ ᱠᱟᱱ, ᱩᱱᱤ ᱤᱭᱟᱹ ᱨᱟᱠᱪᱷᱚᱥᱮᱢ ᱞᱟᱹᱭ ᱠᱟᱱᱟ᱾ ᱦᱮᱸ, ᱦᱮᱸ, ᱨᱟᱠᱪᱷᱚᱥ᱾ ᱟᱫᱚ ᱜᱩᱨᱩ ᱵᱟ, ᱚᱸᱰᱮ ᱢᱤᱫ ᱵᱟᱨ ᱦᱚᱲ ᱥᱮ ᱟᱹᱰᱤ ᱩᱛᱟᱹᱨ ᱦᱚᱲ ᱱᱚᱝᱠᱟᱧ ᱟᱸᱡᱚᱢ ᱟᱠᱟᱫ ᱠᱚᱣᱟ, ᱱᱚᱣᱟ ᱠᱚ ᱢᱮᱱᱟ ᱡᱮ ᱩᱱᱤ ᱫᱚ ᱢᱟᱭᱥᱟ ᱥᱚᱨᱮᱱ ᱠᱟᱱᱟᱭ᱾ ᱵᱟᱝ, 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 ᱟᱥᱩᱨ ᱜᱮ ᱩᱱᱤ ᱫᱚᱭ ᱛᱟᱦᱮᱸ ᱠᱟᱱᱟ᱾ ᱟᱥᱩᱨ ᱜᱮ ᱛᱟᱦᱮᱸ ᱠᱟᱱᱟ᱾ ᱦᱮᱸ, ᱟᱥᱩᱨ ᱜᱮ ᱦᱟᱸᱜ᱾ ᱟᱫᱚ ᱚᱠᱚᱭ ᱨᱮᱱ ᱟᱥᱩᱨ ᱠᱟᱱᱟᱭ, ᱚᱱᱟ ᱛᱷᱚᱲᱟᱧ ᱚᱸᱰᱮᱧ ᱦᱟᱸᱜ ᱤᱧ ᱦᱤᱲᱤᱧ ᱠᱟᱫᱟ᱾ ᱦᱮᱸ᱾ ᱟᱫᱚ ᱫᱟᱨᱟᱭ ᱫᱚᱢ ᱦᱟᱸᱜ ᱤᱧ ᱱᱚᱣᱟ ᱫᱚᱧ ᱦᱮᱸ, ᱵᱚᱞᱮ, ᱟᱫᱚ ᱚᱱᱟ ᱨᱮᱭᱟᱜ ᱢᱚᱛᱞᱚᱵ ᱵᱚᱞᱮ ᱩᱱᱤ ᱫᱚ ᱟᱵᱚ ᱦᱚᱲ ᱦᱚᱯᱚᱱ ᱫᱚ ᱵᱟᱭ ᱛᱟᱦᱮᱸ ᱠᱟᱱᱟ? ᱵᱟᱝ, ᱩᱱᱤ ᱫᱚ ᱨᱟᱠᱪᱷᱚᱥ ᱮ ᱛᱟᱦᱮᱸ ᱠᱟᱱᱟ᱾ ᱦᱮᱸ, ᱵᱚᱞᱮ, ᱟᱫᱚ ᱚᱱᱟᱛᱮ ᱟᱢᱤᱧ ᱠᱩᱞᱤ ᱠᱮᱫ ᱢᱮᱭᱟ, ᱵᱚᱞᱮ, ᱱᱚᱝᱠᱟ ᱟᱹᱰᱤ ᱩᱛᱟᱹᱨ ᱦᱚᱲ ᱨᱚᱲᱤᱧ ᱟᱸᱡᱚᱢ ᱟᱠᱟᱫ ᱠᱚᱣᱟ, ᱵᱚᱞᱮ, ᱩᱱᱤ ᱫᱚ ᱢᱟᱭᱥᱟ ᱥᱚᱨᱮᱱ ᱠᱚ, ᱢᱟᱱᱮ, ᱵᱚᱞᱮ, ᱦᱚᱲ ᱦᱚᱯᱚᱱ ᱠᱟᱱᱟᱭ᱾ ᱦᱮᱸ, ᱵᱟᱝ, ᱵᱟᱝ᱾ ᱵᱟᱝ ᱠᱟᱱᱟ᱾ ᱵᱟᱝ ᱠᱟᱱᱟ ᱩᱱᱤ ᱫᱚ᱾ ᱩᱱᱤ ᱫᱚ ᱟᱪᱪᱷᱟ, ᱟᱨ ᱩᱱᱤ ᱚᱠᱚᱭ ᱫᱚ ᱩᱱᱤ ᱫᱮᱵᱤ ᱮᱢ ᱞᱟᱹᱭ ᱠᱮᱫᱮ, ᱩᱱᱤ ᱢᱟ ᱫᱮᱵᱤ ᱢᱟᱠᱚ ᱢᱮᱱ, ᱱᱩᱭ ᱫᱚᱭ ᱤᱭᱟᱹ ᱨᱮᱱ ᱠᱟᱱᱟ, ᱡᱮᱭᱥᱮ ᱩᱱᱤ ᱫᱚᱭ ᱵᱟᱵᱲᱮ ᱠᱩᱲᱤ ᱠᱟᱱᱟ, ᱟᱫᱚ ᱩᱱᱠᱤᱱ ᱵᱚᱞᱮ ᱦᱚᱲ ᱦᱚᱯᱚᱱᱮ ᱜᱚᱡ ᱦᱚᱪᱚ ᱞᱮᱫᱮᱭᱟ, ᱚᱱᱠᱟᱱ ᱠᱟᱛᱷᱟ ᱠᱟᱱᱟ ᱥᱮ ᱚᱠᱟᱴᱟᱜ? ᱵᱟᱝ, ᱤᱧᱟᱹᱜ ᱵᱟᱰᱟᱭ ᱨᱮᱫᱚ ᱚᱱᱠᱟ ᱫᱚ ᱵᱟᱝ ᱠᱟᱱᱟ᱾ ᱱᱩᱭ ᱫᱮᱵᱤ ᱫᱚ ᱫᱚᱡᱽ ᱯᱨᱚᱡᱟᱯᱚᱛᱤ ᱨᱮᱱ ᱠᱩᱲᱤ ᱠᱟᱱᱟᱭ ᱱᱩᱭ ᱫᱚ᱾ ᱟᱨ ᱱᱩᱭ ᱜᱮ ᱥᱚᱛᱤ ᱫᱮᱵᱤ, ᱱᱩᱭ ᱜᱮ ᱯᱟᱨᱵᱚᱛᱤ, ᱱᱩᱭ ᱜᱮ ᱠᱟᱹᱞᱤ, ᱱᱩᱭ ᱜᱮ ᱞᱚᱪᱷᱢᱤ, ᱟᱨ ᱱᱩᱭ ᱜᱮ ᱥᱚᱨᱚᱥᱚᱛᱤ᱾ ᱟᱭᱢᱟ ᱨᱩᱯᱮ ᱫᱷᱟᱨᱚᱱ ᱠᱟᱫᱟ, ᱟᱫᱚ ᱵᱟᱵᱚᱱ ᱵᱟᱲᱟᱭᱟ, ᱢᱤᱫᱴᱮᱡ ᱛᱮᱵᱚᱱ ᱵᱟᱲᱟᱭᱟ᱾ ᱱᱤᱛ ᱱᱚᱣᱟ ᱦᱟᱸᱜ ᱫᱟᱨᱮ ᱞᱟᱝ ᱧᱮᱞᱟ, ᱚᱠᱟᱴᱟᱜ ᱫᱚ ᱦᱟᱸᱜ ᱡᱚᱜ ᱠᱟᱱ, ᱚᱱᱟ ᱫᱚ ᱦᱟᱸᱜ ᱯᱟᱨᱵᱚᱛᱤᱭᱟᱜ ᱠᱟᱱᱟ, ᱱᱚᱣᱟ ᱫᱟᱨᱮ᱾ ᱟᱪᱪᱷᱟ᱾ ᱚᱱᱟ ᱮᱱᱛᱮ, ᱦᱮᱸ, ᱚᱱᱟ ᱦᱟᱸᱜ᱾ ᱟᱨ ᱚᱠᱟ ᱫᱚ ᱦᱟᱸᱜ ᱚᱱᱟ ᱠᱚ ᱤᱭᱟᱹ ᱠᱟᱱ ᱦᱟᱸᱜ, ᱚᱱᱟ ᱫᱚ ᱦᱟᱸᱜ ᱥᱤᱵᱟᱜ ᱠᱟᱱᱟ᱾ ᱥᱤᱵᱟᱜ ᱠᱟᱱᱟ᱾ ᱱᱚᱣᱟ ᱫᱷᱟᱹᱨᱛᱤ ᱯᱩᱨᱤ ᱨᱮᱫᱚ ᱦᱟᱸᱜ ᱩᱱᱠᱤᱱ ᱠᱟᱱ ᱜᱮᱭᱟ ᱠᱤᱱ᱾ ᱟᱪᱪᱷᱟ, ᱵᱚᱞᱮ, ᱟᱪᱪᱷᱟ, ᱚᱱᱟ ᱞᱮᱠᱟ ᱱᱚᱣᱟ ᱨᱮᱭᱟᱜ, ᱟᱪᱪᱷᱟ, ᱚᱱᱮ ᱡᱮᱭᱥᱮ ᱠᱚ ᱢᱮᱱᱟ, ᱵᱚᱞᱮ, ᱚᱱᱮ ᱠᱚ ᱢᱮᱱᱫᱟ, ᱵᱚᱞᱮ, ᱱᱩᱭ ᱫᱚ ᱵᱟᱵᱲᱮ ᱠᱩᱲᱤ, ᱱᱩᱭ ᱫᱚ ᱢᱟᱭᱥᱟ ᱥᱚᱨᱮᱱ᱾ ᱟᱫᱚ ᱚᱱᱟ ᱨᱮᱜᱮ, ᱵᱚᱞᱮ, ᱤᱧ ᱫᱚ ᱠᱚᱱᱯᱷᱤᱭᱩᱡᱽ ᱨᱮ ᱢᱤᱱᱟᱹᱧᱟ᱾ ᱟᱫᱚ ᱚᱱᱟᱜᱮ ᱱᱟᱥᱮᱭᱟᱜ, ᱵᱚᱞᱮ, ᱱᱚᱰᱮ, ᱟᱪᱪᱷᱟ, ᱯᱨᱚᱢᱟᱱ ᱞᱮᱠᱟᱛᱮ ᱱᱚᱰᱮ, ᱵᱚᱞᱮ, ᱱᱚᱣᱟ ᱚᱠᱟ ᱫᱚ ᱫᱟᱸᱥᱟᱭ ᱨᱮ ᱚᱠᱟ ᱢᱟᱱᱛᱟᱨ ᱤᱭᱟᱹ ᱠᱟᱱᱟ, ᱡᱮᱭᱥᱮ ᱫᱮᱵᱤ ᱦᱚᱸᱭ ᱧᱩᱢᱩᱜ ᱠᱟᱱᱟ ᱚᱱᱟ ᱢᱟᱱᱛᱟᱨ ᱨᱮ? ᱦᱮᱸ, ᱦᱮᱸ, ᱫᱮᱵᱤ ᱦᱚᱸ᱾ ᱧᱩᱢᱩᱜ ᱟᱭ? ᱦᱮᱸ, ᱫᱮᱵᱤ᱾ ᱟᱨ ᱟᱪᱪᱷᱟ, ᱩᱱᱤ, ᱟᱨ ᱦᱟᱹᱱᱤ, ᱤᱱᱟᱹ ᱠᱟᱛᱮ ᱢᱟ ᱢᱚᱱᱥᱟ ᱟᱨᱦᱚᱸᱭ ᱧᱩᱢᱩᱜᱼᱟ᱾ ᱢᱟᱭ ᱢᱚᱱᱥᱟ ᱦᱚᱸᱭ ᱧᱩᱢᱩᱜᱼᱟ? ᱦᱮᱸ, ᱢᱟ ᱢᱚᱱᱥᱟ ᱫᱚ ᱵᱤᱥᱮ ᱯᱷᱮᱰᱟ᱾ ᱦᱮᱸ᱾ ᱩᱱᱤ ᱵᱟᱢ ᱧᱩᱢᱮ ᱠᱷᱟᱡ ᱚᱱᱟ ᱵᱤᱥ ᱜᱮ ᱵᱟᱝ ᱜᱟᱞᱟᱜ ᱛᱟᱢᱟ᱾ ᱦᱮᱸ᱾ ᱚᱱᱟ ᱤᱭᱟᱹᱛᱮ ᱟᱪᱪᱷᱟ, ᱛᱚᱵᱮ ᱪᱮᱫᱟᱜ ᱱᱩᱠᱩ ᱠᱚ ᱢᱮᱱᱫᱟ ᱵᱚᱞᱮ ᱱᱚᱣᱟ ᱠᱚᱫᱚ, ᱚᱱᱟ ᱢᱟᱱᱛᱟᱨ ᱠᱚᱫᱚ ᱵᱟᱠᱚ ᱵᱟᱲᱟᱭᱟ, ᱚᱱᱟ ᱛᱮᱠᱚ ᱢᱮᱱᱫᱟ ᱥᱮ ᱪᱮᱫ ᱞᱮᱠᱟ? ᱦᱮᱸ, ᱯᱟᱥᱮᱡ ᱵᱟᱠᱚ ᱵᱟᱲᱟᱭᱟ ᱚᱱᱟ ᱨᱮᱜᱮ ᱛᱚ᱾ ᱟᱢ ᱡᱩᱫᱤ ᱱᱩᱭ ᱢᱚᱱᱥᱟ ᱵᱟᱢ ᱧᱩᱢᱮ ᱠᱟᱱ ᱠᱷᱟᱡ ᱵᱤᱥ ᱜᱮ ᱵᱟᱝ ᱯᱷᱮᱰᱚᱜ ᱛᱟᱢᱟ᱾ ᱵᱤᱥ ᱜᱮ ᱵᱟᱝ ᱯᱷᱮᱰᱚᱜᱼᱟ᱾ ᱵᱟᱝ ᱯᱷᱮᱰᱚᱜᱼᱟ᱾ ᱚᱱᱠᱟ ᱢᱟᱱᱛᱟᱨ ᱨᱮ ᱚᱱᱠᱟ ᱢᱮᱱᱟᱜᱼᱟ? ᱦᱮᱸ, ᱚᱱᱠᱟ ᱢᱮᱱᱟᱜᱼᱟ᱾ ᱟᱨ ᱟᱢ ᱢᱟ ᱡᱮᱭᱥᱮ ᱟᱢ ᱢᱟ ᱮᱱᱛᱮ ᱜᱩᱨᱩ ᱵᱟᱵᱟ ᱠᱟᱱᱟ ᱟᱨ ᱟᱠᱷᱲᱟ ᱠᱚᱢ ᱮᱱᱛᱮ ᱪᱮᱞᱟ ᱠᱚᱲᱟ ᱠᱚᱢ ᱫᱩᱲᱩᱵ ᱮᱫ ᱠᱚᱣᱟ ᱟᱨ ᱢᱟᱱᱛᱟᱨ ᱠᱚ ᱟᱢ ᱞᱟᱹᱭ ᱟᱠᱚ ᱠᱟᱱᱟ᱾ ᱟᱫᱚ ᱚᱱᱟ ᱨᱮ ᱮᱠᱫᱚᱢ ᱫᱮᱵᱤ ᱦᱚᱸᱭ ᱧᱩᱢᱩᱜᱼᱟ ᱟᱨ ᱢᱚᱱᱥᱟ ᱦᱚᱸᱭ ᱧᱩᱢᱩᱜᱼᱟ᱾ ᱦᱮᱸ, ᱢᱚᱱᱥᱟ ᱵᱟᱢ ᱧᱩᱢ ᱞᱮᱠᱷᱟᱡ ᱫᱚ ᱵᱤᱥ ᱜᱮ ᱵᱟᱝ ᱯᱷᱮᱰ ᱵᱤᱥ ᱜᱮ ᱵᱟᱝ ᱯᱷᱮᱰᱚᱜᱼᱟ᱾ ᱵᱟᱝ᱾ ᱟᱫᱚ ᱛᱚᱵᱮ ᱢᱚᱦᱮᱥᱟ ᱜᱚᱜᱚᱢ ᱧᱩᱢ ᱠᱮᱫᱮᱭᱟ᱾ ᱦᱮᱸ, ᱟᱫᱚ ᱚᱠᱚᱭ ᱠᱚ ᱢᱮᱱᱮᱫ ᱠᱟᱱ ᱱᱩᱠᱩ ᱢᱚᱦᱮᱥᱟ ᱥᱚᱨᱮᱱ ᱫᱚ ᱩᱱᱤ ᱫᱚ ᱟᱵᱚ ᱦᱚᱲ ᱦᱚᱯᱚᱱ ᱠᱟᱱᱟᱭ, ᱟᱨ ᱟᱢᱟᱜ ᱨᱟᱠᱪᱷᱚᱥᱮᱢ ᱞᱟᱹᱭ ᱠᱟᱱ᱾ ᱦᱮᱸ᱾ ᱟᱫᱚ ᱩᱱᱤ ᱛᱚᱵᱮ ᱩᱱᱤ ᱛᱷᱚᱨ ᱵᱟᱭ ᱧᱩᱢᱩᱜ ᱠᱟᱱᱟ ᱤᱭᱟᱹ ᱡᱚᱠᱷᱮᱡ? ᱩᱱᱤ ᱨᱟᱠᱪᱷᱚᱥᱮ ᱧᱩᱢᱩᱜ ᱠᱟᱱ ᱜᱮᱭᱟ ᱥᱮ ᱵᱟᱝ? ᱩᱱᱤ ᱫᱚ ᱵᱟᱭ, ᱡᱚᱠᱷᱮᱡ? ᱵᱟᱝ᱾ ᱥᱟᱹᱨᱤᱱᱟᱜ ᱜᱮ ᱵᱟᱭ ᱧᱩᱢᱩᱜ ᱠᱟᱱᱟ? ᱵᱟᱝ, ᱩᱱᱤ ᱫᱚ ᱵᱟᱭ ᱧᱩᱢᱩᱜᱼᱟ᱾ ᱩᱱᱤ ᱫᱚ ᱮᱱᱛᱮᱫ ᱪᱮᱫᱟᱜ? ᱩᱱᱤ ᱫᱚ ᱫᱟᱱᱟᱣ ᱨᱩᱯ ᱨᱮ ᱦᱩᱭᱱᱟ, ᱩᱱᱤ ᱫᱚ ᱨᱟᱠᱪᱷᱚᱥᱮ ᱦᱩᱭᱱᱟ, ᱚᱱᱟᱛᱮ ᱩᱱᱤ ᱫᱚ ᱵᱟᱭ ᱧᱩᱢᱩᱜᱼᱟ᱾ ᱟᱪᱪᱷᱟ, ᱚᱠᱚᱭ ᱠᱚᱠᱚ ᱢᱮᱱᱮᱫ ᱠᱟᱱ ᱵᱚᱞᱮ ᱱᱚᱣᱟ ᱫᱚ ᱢᱟᱭᱥᱟ ᱥᱚᱨᱮᱱ ᱫᱚ ᱟᱵᱚᱨᱮᱱ ᱦᱚᱲ, ᱟᱨ ᱱᱩᱭ ᱫᱚᱭ ᱫᱤᱠᱩ ᱨᱮᱱ ᱠᱟᱱᱟᱭ, ᱱᱩᱭ ᱫᱚ ᱚᱠᱚᱭ ᱫᱮᱵᱤ ᱠᱟᱱᱟᱭ, ᱩᱱᱤ ᱫᱚ ᱵᱟᱵᱮᱬᱮ ᱠᱩᱲᱤ ᱠᱟᱱᱟᱭ, ᱟᱫᱚ ᱩᱱᱤ ᱥᱟᱡᱤᱥ ᱠᱟᱛᱮ ᱠᱚ ᱜᱚᱡ ᱦᱚᱪᱚ ᱞᱮᱫᱮᱭᱟ, ᱱᱚᱝᱠᱟᱱ ᱠᱟᱛᱷᱟ ᱠᱚ ᱞᱟᱹᱭᱫᱟ᱾ ᱟᱫᱚ ᱪᱮᱫ ᱱᱚᱣᱟ ᱢᱟᱱᱛᱟᱨ ᱠᱚᱫᱚ ᱩᱱᱠᱩ ᱫᱚ ᱵᱟᱠᱚ ᱵᱟᱲᱟᱭ ᱛᱮ ᱱᱚᱣᱟ ᱠᱚ ᱢᱮᱱᱫᱟ? ᱵᱟᱠᱚ ᱵᱟᱲᱟᱭᱟ᱾ ᱪᱮᱫᱟᱜ? ᱟᱫᱚ ᱱᱤᱛᱚᱜ ᱦᱚᱸ ᱞᱟᱡ ᱦᱟᱹᱥᱩ ᱥᱮ ᱡᱮ ᱜᱤᱫᱽᱨᱟᱹᱭ ᱟᱦᱟᱜᱼᱟ, ᱦᱮᱸ, ᱦᱮᱸ᱾ ᱱᱤᱛ ᱦᱚᱸ ᱞᱟᱝ ᱦᱟᱸᱜ ᱞᱟᱝ ᱚᱝᱮ ᱠᱷᱟᱡ ᱫᱚ ᱦᱟᱸᱜ ᱯᱟᱥᱮᱡ ᱦᱟᱸᱜ ᱪᱟᱵᱟ ᱟᱨᱚᱜᱚᱜᱼᱟ᱾ ᱪᱟᱵᱟᱜᱼᱟ᱾ ᱦᱮᱸ᱾ ᱦᱮᱸ᱾ ᱪᱮᱫᱟᱜ ᱩᱱᱤᱭᱟᱜ ᱚᱠᱟ ᱫᱚ ᱦᱟᱸᱜ ᱥᱤᱠᱷᱱᱟᱹᱛ, ᱟᱪᱪᱷᱟ, ᱱᱤᱛᱚᱜ ᱢᱮᱱᱟᱜᱼᱟ᱾ ᱦᱮᱸ᱾ ᱦᱮᱸ᱾ ᱟᱫᱚ ᱩᱱᱤ ᱚᱠᱟ ᱥᱤᱠᱷᱱᱟᱹᱛ ᱮ ᱫᱚᱦᱚ ᱦᱚᱴᱚ ᱟᱠᱟᱫ ᱵᱚᱱ, ᱚᱱᱮ ᱚᱱᱟ ᱡᱤᱱᱤᱥ ᱠᱟᱱᱟ᱾ ᱟᱨ ᱩᱱᱤ ᱦᱟᱸᱜ ᱜᱚᱡ ᱪᱟᱵᱟ ᱠᱮᱫ ᱠᱚ ᱠᱷᱟᱡ ᱢᱟ ᱞᱟᱥᱴ ᱨᱮ ᱦᱟᱹᱱᱤ ᱦᱤᱡᱩᱜ ᱦᱩᱭᱩᱜ ᱠᱟᱱ ᱛᱟᱭᱟ ᱢᱟᱭᱥᱟᱥᱩᱨ᱾ ᱦᱮᱸ᱾ ᱟᱫᱚ ᱩᱱᱤ ᱦᱮᱡ ᱮᱱ ᱠᱷᱟᱡ ᱛᱟᱹᱨᱩᱵ ᱪᱮᱫᱟᱜ ᱪᱟᱦᱟᱵ ᱠᱟᱫᱟ? ᱟᱫᱚ ᱚᱸᱰᱮᱱᱟᱜ ᱤᱧ ᱟᱹᱜᱩᱭᱮᱫᱟ ᱱᱤᱛᱚᱜ ᱫᱚ᱾ ᱛᱟᱹᱨᱩᱵ ᱪᱮᱫᱟᱜ ᱪᱟᱦᱟᱵ ᱠᱟᱫᱟ? ᱩᱱᱤ ᱨᱮᱱ ᱛᱤᱱᱟᱹᱜ ᱥᱮᱱᱟ ᱠᱚ ᱛᱟᱦᱮᱸ ᱠᱟᱱᱟ, ᱩᱱᱤ ᱫᱚᱭ ᱦᱟᱹᱱᱰᱨᱟᱹᱣ ᱞᱮᱫ ᱠᱚᱣᱟ᱾ ᱪᱟᱦᱟᱵ ᱠᱟᱛᱮ ᱦᱟᱹᱱᱰᱨᱟᱹᱣ ᱠᱮᱫ ᱠᱚᱣᱟ ᱟᱨ ᱚᱱᱟ ᱵᱚᱛᱚᱨ ᱛᱮ ᱩᱱᱠᱩ ᱫᱚᱠᱚ ᱜᱩᱲᱫᱟᱹᱣ ᱱᱟᱠᱚ ᱟᱨ ᱠᱚ ᱫᱟᱹᱲ ᱞᱮᱫᱟ᱾ ᱦᱮᱸ, ᱛᱚᱵᱮ ᱫᱟᱹᱲ ᱪᱟᱵᱟ ᱠᱮᱫᱟ ᱠᱚ᱾ ᱱᱩᱭᱮ ᱦᱮᱡ ᱮᱱ ᱠᱷᱟᱡ ᱱᱩᱭ ᱫᱚ ᱛᱟᱹᱨᱩᱵ ᱮ ᱞᱮᱵᱮᱫ ᱠᱮᱫᱮᱭᱟ᱾ ᱩᱱᱤ ᱢᱟᱭᱥᱟᱥᱩᱨ ᱮ ᱞᱮᱵᱮᱫ ᱠᱮᱫᱮᱭᱟ᱾ ᱦᱮᱸ, ᱛᱟᱹᱨᱩᱵ᱾ ᱛᱟᱹᱨᱩᱵ ᱮ ᱞᱮᱵᱮᱫ ᱠᱮᱫᱮᱭᱟ᱾ ᱦᱮᱸ, ᱟᱨ ᱱᱩᱭᱮ ᱯᱷᱟᱞᱟᱣ ᱟᱠᱟᱫᱮᱭᱟ᱾ ᱯᱷᱟᱞᱟᱣ ᱟᱠᱟᱫᱮᱭᱟ᱾ ᱦᱮᱸ, ᱟᱫᱚ ᱚᱠᱟ ᱫᱚ ᱚᱱᱟᱭ ᱯᱷᱟᱞᱟ ᱠᱮᱫᱮ, ᱟᱨ ᱩᱱ ᱡᱚᱠᱷᱮᱡ ᱜᱮ ᱩᱱᱤ ᱛᱟᱹᱨᱩᱵ ᱦᱚᱸᱭ ᱦᱟᱹᱱᱰᱨᱟᱹᱣ ᱞᱮᱫ ᱛᱟᱭᱟ᱾ ᱟᱨ ᱚᱱᱟ ᱯᱷᱟᱞᱟ, ᱟᱨ ᱚᱱᱮ ᱯᱷᱟᱞᱟ ᱠᱮᱫᱮᱭᱟ, ᱩᱱ ᱡᱚᱠᱷᱮᱡ ᱜᱮ ᱩᱱᱤ ᱢᱟᱭᱥᱟᱥᱩᱨ ᱦᱚᱸᱭ ᱤᱥᱤᱲ ᱠᱮᱫᱟ᱾ ᱟᱫᱚ ᱱᱤᱛ ᱚᱱᱟ ᱞᱮᱵᱮᱫ ᱟᱨ ᱚᱱᱟ ᱯᱷᱟᱞᱟ ᱚᱠᱟ ᱚᱸᱰᱮ ᱜᱚᱡ ᱠᱮᱫᱮ, ᱩᱱ ᱡᱚᱠᱷᱮᱡ ᱜᱮ ᱫᱤᱥᱚᱢ ᱫᱚ ᱪᱷᱟᱣ ᱢᱟᱨᱟᱣ ᱞᱮᱱᱟ᱾ ᱟᱹᱰᱤ ᱢᱚᱡᱽ ᱫᱟᱜ, ᱟᱹᱰᱤ ᱢᱚᱡᱽ ᱦᱚᱭ ᱠᱮᱫᱟ᱾ ᱟᱨ ᱮᱭᱟᱨ ᱞᱳᱠ ᱨᱮᱱ ᱩᱱᱠᱩ ᱫᱮᱵᱚᱜᱚᱱ ᱠᱚ ᱠᱩᱥᱤᱭᱮᱱᱟ᱾ ᱟᱫᱚ ᱩᱱᱠᱤᱱ ᱜᱮᱠᱚ, ᱩᱱᱠᱩ ᱫᱮᱵᱚᱜᱚᱱ ᱜᱮ ᱩᱱᱠᱩ ᱠᱚ ᱥᱤᱫᱷᱟᱹᱣ ᱟᱠᱟᱫ ᱠᱚᱣᱟ᱾ ᱦᱮᱸ᱾ ᱚᱠᱟ ᱦᱟᱸᱜ ᱱᱤᱛᱚᱜ ᱦᱟᱸᱜ ᱚᱸᱰᱮ ᱜᱮ ᱦᱚᱸ ᱧᱮᱞᱮ ᱢᱮ, ᱥᱚᱨᱚᱥᱚᱛᱤ ᱢᱮᱱᱟᱭᱟ᱾ ᱟᱡ ᱠᱟᱱᱟᱭ᱾ ᱟᱨ ᱢᱚᱱᱥᱟ ᱫᱚ ᱦᱟᱸᱜ ᱟᱡ ᱨᱮᱱ ᱜᱤᱫᱽᱨᱟᱹ ᱠᱟᱱᱟᱭ᱾ ᱠᱟᱨᱛᱤᱠ ᱫᱚ ᱦᱟᱸᱜ ᱟᱡ ᱨᱮᱱ ᱜᱤᱫᱽᱨᱟᱹ ᱠᱟᱱᱟᱭ᱾ ᱜᱟᱱᱮᱥ ᱦᱚᱸ ᱟᱡ ᱨᱮᱱ ᱜᱤᱫᱽᱨᱟᱹ ᱠᱟᱱᱟᱭ᱾ ᱟᱨ ᱩᱱᱤ ᱦᱮᱡ ᱞᱮᱱᱟ, ᱚᱠᱟ ᱫᱚ ᱦᱟᱸᱜ ᱞᱟᱹᱲᱦᱟᱹᱭ ᱡᱚᱠᱷᱚᱡ ᱟᱹᱰᱤ ᱠᱟᱡᱟᱠ ᱭᱩᱫᱽ ᱪᱟᱞᱟᱣ ᱞᱮᱱᱟ, ᱚᱠᱟ ᱫᱚ ᱚᱱᱟ ᱢᱟᱨᱟᱜ ᱛᱮᱭ ᱫᱮᱡ ᱦᱮᱡ ᱞᱮᱱ, ᱚᱱᱟ ᱠᱟᱨᱛᱤᱠᱟᱜ ᱥᱚᱠᱛᱤ ᱛᱮ᱾ ᱥᱚᱠᱛᱤ ᱛᱮ, ᱦᱮᱸ᱾ ᱦᱮᱸ᱾ ᱠᱟᱨᱛᱤᱠᱟᱜ ᱥᱚᱠᱛᱤ ᱛᱮ᱾ ᱦᱮᱸ, ᱟᱨᱦᱚᱸ ᱢᱤᱫᱴᱮᱡ ᱜᱩᱰᱩ ᱦᱚᱯᱚᱱ ᱢᱮᱱᱟᱭᱟ, ᱜᱩᱰᱩ ᱛᱮᱦᱚᱸᱭ ᱦᱮᱡ ᱠᱟᱱᱟ᱾ ᱩᱱᱤᱭᱟᱜ ᱥᱚᱠᱛᱤ᱾ ᱪᱮᱫᱟᱜ ᱱᱩᱭ ᱫᱚ ᱡᱚᱛᱚ ᱩᱱᱟᱹᱜ ᱫᱮᱵᱟᱜ ᱥᱚᱠᱛᱤ ᱛᱮ, ᱚᱱᱟ ᱤᱭᱟᱹᱛᱮ ᱢᱟᱦᱤᱥᱟᱥᱩᱨ ᱫᱚ ᱵᱟᱭ ᱫᱟᱲᱮᱭᱟᱫᱟ᱾ ᱵᱟᱭ ᱫᱟᱲᱮ ᱞᱮᱱᱟ, ᱚᱱᱮ ᱜᱚᱡ ᱠᱮᱫᱮᱭᱟ᱾ ᱦᱮᱸ, ᱭᱟᱱᱤ ᱩᱱᱤ ᱫᱚ ᱨᱟᱠᱪᱷᱚᱥᱮ ᱛᱟᱦᱮᱸ ᱠᱟᱱᱟ ᱟᱨ ᱚᱱᱟ ᱤᱭᱟᱹᱛᱮ ᱜᱚᱡ ᱠᱮᱫᱮᱭᱟ᱾ ᱦᱮᱸ᱾ ᱟᱫᱚ ᱚᱱᱮ ᱚᱠᱟ ᱫᱚᱠᱚ ᱚᱸᱰᱮ ᱠᱚ ᱥᱤᱫᱷᱟᱹ ᱠᱮᱫ ᱠᱤᱱᱟ, ᱟᱫᱚ ᱚᱱᱟ ᱥᱤᱫᱷᱟᱹ ᱜᱮ ᱦᱟᱸᱜ ᱱᱤᱛᱚᱜ ᱫᱚᱠᱚ ᱱᱚᱜᱼᱚᱭ ᱠᱚ ᱥᱤᱫᱷᱟᱹ ᱟᱹᱜᱩ ᱠᱮᱫ ᱠᱤᱱᱟ᱾ ᱟᱫᱚ ᱚᱱᱮ ᱠᱚ ᱜᱚᱡ ᱠᱮᱫᱮ ᱠᱷᱟᱡ ᱩᱱ ᱡᱚᱠᱷᱚᱡ ᱩᱱᱠᱩ ᱤᱭᱟᱹ ᱠᱚ ᱛᱟᱦᱮᱸ ᱠᱟᱱᱟ ᱟᱨᱦᱚᱸ, ᱪᱤᱞᱤ ᱠᱚᱪᱚ ᱩᱱᱠᱩ ᱩᱱᱤ ᱨᱮᱱ ᱟᱭᱢᱟ ᱥᱮᱱᱟ ᱠᱚ ᱜᱚᱡ ᱪᱟᱵᱟ ᱤᱭᱟᱹ ᱠᱮᱫ ᱠᱚᱣᱟᱭ ᱛᱚ᱾ ᱩᱱ ᱡᱚᱠᱷᱚᱡ ᱜᱮ ᱚᱛ ᱛᱮᱠᱚ ᱛᱚᱸᱵᱩᱜ ᱱᱟ ᱟᱨ ᱦᱟᱭ ᱦᱟᱭ ᱚᱱᱠᱟᱭ ᱫᱟᱠᱚ᱾ ᱦᱟᱭ ᱦᱟᱭ᱾ ᱟᱫᱚ ᱚᱱᱟ ᱦᱟᱭ ᱦᱟᱭ ᱜᱮ ᱦᱟᱸᱜ ᱱᱤᱛᱚᱜ ᱫᱚ ᱛᱷᱚᱲᱟ ᱫᱚ ᱱᱚᱣᱟ ᱤᱭᱟᱹ ᱨᱮᱫᱚ, ᱫᱟᱸᱥᱟᱭ ᱨᱮᱫᱚ᱾ ᱚᱱᱟ ᱜᱮᱠᱚ ᱦᱟᱭ ᱦᱟᱭ᱾ ᱦᱮᱸ, ᱚᱱᱮ ᱚᱱᱟ ᱜᱮᱠᱚ ᱦᱟᱭ ᱦᱟᱭ, ᱡᱚᱛᱚ ᱠᱚ ᱛᱩᱸᱵᱩᱫ ᱪᱟᱵᱟ ᱞᱮᱱᱟ᱾ ᱟᱨ ᱛᱩᱸᱵᱩᱫ ᱛᱩᱸᱵᱩᱫ ᱛᱮᱦᱚᱸ ᱠᱚ ᱪᱟᱞᱟᱜ ᱠᱟᱱ ᱛᱟᱦᱮᱱᱟ᱾ ᱟᱪᱪᱷᱟ᱾ ᱱᱚᱣᱟ ᱠᱟᱱᱟ ᱦᱟᱸᱜ᱾ ᱦᱮᱸ, ᱟᱫᱚ ᱤᱭᱟᱹ ᱫᱚ᱾ ᱴᱷᱤᱠ ᱜᱮᱭᱟ᱾ ᱟᱹᱰᱤ ᱢᱚᱡᱽ ᱱᱩᱭ ᱜᱩᱨᱩ ᱵᱟᱵᱟ ᱥᱤᱵ ᱪᱚᱨᱚᱱ ᱥᱚᱨᱮᱱ ᱛᱮᱦᱮᱧ ᱱᱚᱣᱟ ᱟᱯᱮ ᱠᱚ ᱥᱟᱢᱟᱝ ᱨᱮ ᱱᱚᱜᱼᱚᱭ ᱟᱭᱟᱜ ᱠᱟᱛᱷᱟ ᱞᱮᱠᱟᱛᱮ, ᱟᱭᱟᱜ ᱵᱤᱪᱟᱹᱨ ᱞᱮᱠᱟᱛᱮ, ᱥᱮ ᱟᱭᱟᱜ ᱵᱟᱰᱟᱭ ᱞᱮᱠᱟᱛᱮ, ᱚᱠᱟ ᱫᱚ ᱜᱩᱨᱩ ᱠᱚᱣᱟᱜ ᱟᱡ ᱮ ᱟᱸᱡᱚᱢ ᱟᱹᱜᱩ ᱟᱠᱟᱫ, ᱟᱨ ᱠᱷᱩᱫ ᱦᱚᱸ ᱱᱤᱛᱚᱜ ᱟᱡ ᱮ ᱜᱩᱨᱩ ᱠᱟᱱᱟ, ᱟᱨ ᱟᱡ ᱦᱚᱸ ᱪᱮᱞᱟᱭ ᱫᱩᱲᱩᱵ ᱮᱫ ᱠᱚᱣᱟ, ᱟᱨ ᱟᱡ ᱪᱮᱞᱟ ᱫᱩᱲᱩᱵ ᱠᱟᱛᱮ ᱟᱡ ᱨᱮᱱ ᱪᱮᱞᱟ ᱠᱚ ᱱᱚᱣᱟ ᱠᱚ ᱠᱟᱛᱷᱟᱭ ᱞᱟᱹᱭ ᱟᱠᱚ ᱠᱟᱱᱟ, ᱥᱮ ᱱᱚᱝᱠᱟᱱᱟᱜ ᱢᱟᱱᱛᱟᱨ, ᱡᱷᱟᱹᱨᱱᱤ ᱢᱟᱱᱛᱟᱨ, ᱥᱮ ᱨᱮᱦᱮᱫ ᱨᱟᱱ, ᱥᱮ ᱮᱢᱟᱱ ᱛᱮᱭᱟᱜ ᱞᱟᱡ ᱦᱟᱹᱥᱩ, ᱵᱚᱦᱚᱜ ᱦᱟᱹᱥᱩ, ᱥᱮ ᱦᱚᱭ ᱦᱤᱸᱥᱤᱫ ᱵᱟᱡᱟᱜ, ᱱᱚᱣᱟ ᱠᱚ ᱵᱟᱠᱷᱨᱟ ᱛᱮ ᱚᱠᱟ ᱢᱚᱱᱛᱚᱨ ᱵᱤᱫᱽᱭᱟ ᱢᱮᱱᱟᱜ, ᱱᱚᱣᱟ ᱟᱡ ᱨᱮᱱ ᱪᱮᱞᱟ ᱠᱚᱭ ᱞᱟᱹᱭ ᱟᱠᱚ ᱠᱟᱱᱟ᱾ ᱟᱨ ᱱᱚᱜᱼᱚᱭ ᱱᱚᱝᱠᱟᱭ ᱞᱟᱹᱭ ᱠᱮᱫ, ᱱᱚᱣᱟ ᱱᱩᱭᱟᱜ ᱠᱟᱛᱷᱟ ᱛᱟᱦᱮᱸ ᱠᱟᱱᱟ᱾ ᱟᱨ ᱱᱚᱜᱼᱚᱭ ᱚᱠᱟ ᱯᱟᱨᱢᱟᱱᱮ ᱞᱟᱹᱭ ᱠᱮᱫ ᱡᱮ ᱚᱠᱟ ᱫᱚ ᱢᱟᱱᱛᱟᱨ ᱨᱮ, ᱚᱠᱟ ᱫᱚ ᱫᱮᱵᱤ ᱟᱨ ᱢᱚᱱᱥᱟ ᱱᱩᱠᱤᱱ ᱠᱤᱱ ᱧᱩᱢᱩᱜ ᱠᱟᱱᱟ, ᱟᱨ ᱱᱩᱠᱤᱱ ᱵᱤᱱᱟᱹ ᱵᱮᱧᱩᱢ ᱛᱮ ᱚᱱᱟ ᱠᱟᱹᱢᱤ ᱜᱮ ᱵᱟᱝ ᱦᱩᱭᱩᱜ, ᱱᱚᱝᱠᱟᱱ ᱠᱟᱛᱷᱟᱭ ᱞᱟᱹᱭ ᱦᱚᱪᱚᱭᱮᱫᱟ᱾ ᱟᱫᱚ ᱟᱨ ᱚᱠᱚᱭ ᱠᱚ ᱢᱮᱱᱮᱫ ᱠᱟᱱ, ᱱᱩᱭ ᱫᱚ ᱢᱟᱭᱥᱟ ᱥᱚᱨᱮᱱ, ᱱᱩᱭ ᱫᱚ ᱨᱟᱠᱪᱷᱚᱥᱮ ᱢᱮᱛᱟᱣᱟᱭ ᱠᱟᱱᱟ ᱱᱩᱭ ᱫᱚ, ᱟᱨ ᱚᱠᱚᱭ ᱦᱚᱲ ᱦᱚᱯᱚᱱ ᱠᱚ ᱢᱮᱱᱮᱫ ᱠᱟᱱ ᱢᱟᱭᱥᱟᱥᱩᱨᱟ, ᱱᱩᱭ ᱫᱚ ᱦᱚᱲ ᱦᱚᱯᱚᱱ ᱠᱟᱱᱟ, ᱱᱩᱭ ᱫᱚ ᱫᱤᱠᱩ ᱦᱚᱯᱚᱱ ᱠᱟᱱᱟ, ᱱᱚᱣᱟ ᱫᱚ ᱱᱩᱭ ᱵᱟᱭ ᱞᱟᱹᱭ ᱦᱚᱪᱚᱭᱮᱫᱟ᱾ ᱱᱩᱭ ᱟᱭᱟᱜ ᱚᱠᱟ ᱵᱟᱰᱟᱭ ᱞᱮᱠᱟᱛᱮ ᱱᱩᱭ ᱫᱚ ᱟᱵᱚᱨᱮᱱ ᱠᱟᱱᱟᱭ, ᱱᱩᱭ ᱴᱷᱮᱱ ᱠᱷᱚᱱ, ᱟᱡ ᱫᱮᱵᱤ ᱢᱟᱭ ᱴᱷᱮᱡ ᱠᱷᱚᱡ ᱵᱤᱫᱽᱭᱟ ᱟᱵᱚ ᱵᱚᱱ ᱧᱟᱢ ᱠᱟᱫᱟ, ᱢᱚᱱᱥᱟ ᱢᱟᱭ ᱴᱷᱮᱡ ᱠᱷᱚᱡ ᱵᱚᱱ ᱧᱟᱢ ᱠᱟᱫᱟ, ᱟᱨ ᱩᱱᱤ ᱠᱟᱹᱢᱨᱩ ᱜᱩᱨᱩ ᱦᱚᱛᱮᱛᱮ ᱱᱚᱣᱟ ᱟᱵᱚ ᱵᱚᱱ ᱥᱤᱠᱷᱱᱟᱹᱛᱚᱜ ᱠᱟᱱᱟ, ᱱᱚᱝᱠᱟᱱ ᱠᱟᱛᱷᱟᱭ ᱞᱟᱹᱭ ᱦᱚᱪᱚ ᱠᱟᱫᱟ᱾ ᱢᱟ ᱱᱤᱭᱟᱹ ᱠᱚ ᱟᱸᱡᱚᱢ ᱠᱟᱛᱮ ᱟᱯᱮᱭᱟᱜ ᱢᱚᱛᱟᱢᱚᱛ, ᱟᱯᱮᱭᱟᱜ ᱦᱩᱫᱤᱥ ᱵᱤᱪᱟᱹᱨ ᱱᱚᱣᱟ ᱠᱟᱛᱷᱟ ᱟᱸᱡᱚᱢ ᱠᱟᱛᱮ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱛᱤᱦᱤᱧ ᱫᱚ ᱱᱚᱣᱟ ᱵᱷᱤᱰᱤᱭᱳ ᱱᱮᱰᱮ ᱜᱤᱧ ᱢᱩᱪᱟᱹᱫ ᱫᱟ, ᱪᱮᱫᱟᱜ ᱡᱮ ᱠᱟᱛᱷᱟ ᱢᱟ ᱟᱹᱰᱤ ᱰᱷᱮᱨ ᱜᱮ ᱢᱮᱱᱟᱜᱼᱟ, ᱢᱮᱱᱠᱷᱟᱱ ᱵᱷᱤᱰᱤᱭᱳ ᱟᱹᱰᱤ ᱡᱤᱞᱤᱧᱚᱜ ᱠᱟᱱᱟ ᱦᱟᱸᱜ᱾ ᱟᱫᱚ ᱚᱱᱟ ᱤᱭᱟᱹᱛᱮ ᱛᱤᱦᱤᱧ ᱱᱚᱣᱟ ᱵᱷᱤᱰᱤᱭᱳ ᱱᱚᱰᱮ ᱜᱮᱞᱤᱧ ᱢᱩᱪᱟᱹᱫ ᱠᱟᱜ ᱠᱟᱱᱟ᱾ ᱦᱮᱸ, ᱟᱨ ᱫᱟᱨᱟᱭ ᱵᱷᱤᱰᱤᱭᱳ ᱟᱨᱦᱚᱸ ᱟᱹᱰᱤ ᱩᱥᱟᱹᱨᱟ ᱜᱮ ᱱᱟᱦᱟᱜ ᱞᱤᱧ ᱟᱹᱜᱩᱭᱟ᱾ ᱢᱟ ᱛᱤᱦᱤᱧ ᱠᱚ ᱫᱚ ᱥᱟᱱᱟᱢ ᱠᱚ ᱡᱚᱛᱚ ᱠᱚᱜᱮ ᱟᱹᱞᱤᱧ ᱯᱟᱦᱴᱟ ᱥᱮᱫ ᱠᱷᱚᱡ, ᱵᱟᱱᱟ ᱦᱚᱲ ᱥᱮᱫ ᱠᱷᱚᱡ ᱡᱚᱛᱚ ᱠᱚ ᱡᱚᱦᱟᱨ᱾ ᱢᱟ, ᱡᱚᱦᱟᱨ ᱫᱤᱥᱚᱢ᱾